ᱱᱚᱣᱟ ᱟᱵᱚᱣᱟᱜ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱟᱵᱚ ᱥᱚᱢᱚᱭ ᱟᱨ ᱠᱟᱨᱡᱚ ᱨᱮᱭᱟᱜ ᱚᱝᱠᱚ, ᱠᱚᱢᱯᱤᱴᱤᱴᱤᱵᱷ ᱢᱮᱛᱷᱟᱢᱮᱴᱤᱠᱥ ᱡᱟᱦᱟᱸ ᱥᱩᱵᱤᱨ ᱫᱟᱥᱟᱜ ᱚᱝᱠᱚ ᱵᱳᱭ ᱢᱮᱱᱟᱜᱼᱟ, ᱚᱱᱟ ᱨᱮᱱᱟᱜ 1 ᱠᱷᱚᱱ 11 ᱫᱷᱟᱹᱵᱤᱡ ᱵᱚᱱ ᱠᱚᱨᱟᱣ ᱞᱮᱫᱟ ᱯᱟᱨᱴ 1᱾ ᱛᱮᱦᱮᱧ ᱫᱚ ᱯᱟᱨᱴ 2, 12 ᱱᱚᱢᱵᱚᱨ ᱠᱷᱚᱱ ᱵᱚᱱ ᱠᱚᱨᱟᱣᱟ᱾ ᱪᱚᱞᱚ ᱵᱚᱱ ᱮᱛᱚᱦᱚᱵ ᱞᱮᱜᱮ ᱛᱟᱦᱞᱮ᱾ 12 ᱱᱚᱢᱵᱚᱨ ᱨᱮᱱᱟᱜ ᱚᱝᱠᱚ ᱪᱮᱫ ᱮ ᱞᱟᱹᱭ ᱠᱮᱫᱟ? ᱢᱮᱱ ᱠᱮᱫᱟ, ᱨᱟᱢ ও শ্যাম একত্রে একটি কাজ 8 দিনে করতে পারে। ᱛᱟᱦᱞᱮ ᱵᱟᱱᱟ ᱦᱚᱲ ᱢᱤᱫ ᱥᱟᱶᱛᱮ ᱢᱤᱫᱴᱟᱝ ᱠᱟᱹᱢᱤ 8 ᱫᱤᱱ ᱠᱤᱱ ᱠᱟᱹᱢᱤ ᱯᱩᱨᱟᱹᱣ ᱫᱟᱲᱮᱭᱟᱜ ᱠᱟᱱᱟ᱾ রাম ওই কাজটি একা 12 দিনে করতে পারে। শ্যাম একা কাজটি কত দিনে করবে? ᱟᱪᱪᱷᱟ, ᱨᱟᱢ ᱟᱨ ᱥᱮᱢ, ᱨᱟᱢ ᱯᱞᱟᱥ ᱥᱮᱢ ᱮᱠᱚᱛᱨᱮ ᱛᱮ ᱚᱱᱟ ᱠᱟᱹᱢᱤ ᱫᱚ ᱛᱤᱱᱟᱹᱜ ᱫᱤᱱ ᱛᱮᱠᱤᱱ ᱯᱩᱨᱟᱹᱣ ᱫᱟᱲᱮᱭᱟᱜ ᱠᱟᱱᱟ? 8 ᱫᱤᱱ ᱛᱮ᱾ ᱱᱚᱰᱮ ᱫᱚ ᱟᱵᱚ ᱴᱟᱭᱤᱢ ᱵᱚᱱ ᱚᱞᱟ, ᱡᱟᱦᱟᱸ ᱴᱟᱭᱤᱢ ᱥᱚᱢᱯᱩᱨᱱᱚ ᱠᱟᱡᱽ ᱠᱚ ᱠᱟᱹᱢᱤ ᱫᱟᱲᱮᱭᱟᱜ ᱠᱟᱱᱟ, ᱚᱱᱟ ᱥᱚᱢᱚᱭ ᱱᱚᱰᱮ ᱵᱚᱱ ᱚᱞᱟ᱾ ᱤᱱᱟᱹ ᱛᱟᱭᱚᱢ ᱪᱮᱫ ᱞᱟᱹᱭ ᱠᱮᱫᱟ? ᱨᱟᱢ ᱳᱭ ᱠᱟᱡᱽᱴᱤ, ᱨᱟᱢ ᱳᱭ ᱠᱟᱡᱽᱴᱤ ᱮᱠᱞᱟ ᱜᱮ ᱱᱩᱭ ᱫᱚ 12 ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟ᱾ ᱤᱱᱟᱹ ᱛᱟᱭᱚᱢ ᱱᱩᱠᱤᱱᱟᱜ ᱵᱚᱱ ᱞᱚᱥᱟᱜᱩᱭᱟ᱾ ᱛᱟᱦᱞᱮ ᱱᱩᱠᱤᱱ ᱠᱤᱱ ᱞᱚᱥᱟᱜᱩ ᱞᱮᱠᱷᱟᱱ ᱛᱤᱱᱟᱹᱜ ᱵᱚᱱ ᱧᱟᱢ ᱮᱫᱟ? 24᱾ ᱛᱟᱦᱞᱮ ᱤᱱᱟᱹ ᱛᱟᱭᱚᱢ 8 ᱛᱮ ᱱᱩᱭ 24 ᱵᱚᱱ ᱵᱷᱟᱜᱮᱭᱟ, 3 8 ᱦᱩᱭᱩᱜ ᱠᱟᱱᱟ 24, ᱟᱨ 12 ᱛᱮ 24 ᱵᱚᱱ ᱵᱷᱟᱜᱮᱭᱟ, ᱛᱤᱱᱟᱹᱜ ᱦᱩᱭᱩᱜ ᱠᱟᱱᱟ? ᱛᱟᱦᱞᱮ 12 ᱫᱩᱜᱩᱱᱮ 24᱾ ᱟᱪᱪᱷᱟ, ᱤᱱᱟᱹ ᱛᱟᱭᱚᱢ ᱪᱮᱫ ᱞᱟᱹᱭ ᱠᱮᱫᱟ? শ্যাম একা কাজটি কত দিনে করবে? ᱛᱟᱦᱞᱮ শ্যাম একা কাজটি কত দিনে করবে? ᱛᱟᱦᱞᱮ ᱱᱚᱣᱟ ᱫᱚ ᱠᱟᱱᱟ ᱟᱹᱠᱤᱱᱟᱜ ᱥᱚᱠᱠᱷᱚᱢᱚᱛᱟ, ᱯᱟᱣᱟᱨ ᱥᱮ ᱠᱷᱚᱢᱚᱛᱟ᱾ ᱛᱟᱦᱞᱮ ᱱᱚᱣᱟ ᱨᱟᱢᱟᱜ ᱠᱷᱚᱢᱚᱛᱟ ᱫᱚ ᱦᱩᱭᱩᱜ ᱠᱟᱱᱟ 2, ᱛᱟᱦᱞᱮ ᱱᱚᱰᱮ ᱫᱚ ᱵᱟᱱᱟ ᱦᱚᱲᱟᱜ ᱛᱮ ᱡᱳᱜᱽ ᱠᱟᱛᱮ ᱦᱩᱭ ᱠᱟᱱᱟ 3᱾ ᱛᱟᱦᱞᱮ ᱥᱮᱢᱟᱜ ᱥᱚᱠᱠᱷᱚᱢᱚᱛᱟ ᱫᱚ, ᱠᱷᱚᱢᱚᱛᱟ ᱫᱚ ᱛᱤᱱᱟᱹᱜ ᱦᱩᱭᱩᱜ ᱠᱟᱱ ᱛᱟᱭᱟ? ᱛᱟᱦᱞᱮ ᱱᱩᱭ 2 ᱡᱩᱫᱤ 3 ᱠᱷᱚᱱ ᱵᱚᱱ ᱵᱟᱫ ᱠᱮᱭᱟ, ᱛᱟᱦᱞᱮ 1, ᱟᱨ ᱩᱱᱤ 1 ᱛᱮ 24 ᱵᱚᱱ ᱡᱚᱠᱷᱚᱱ ᱵᱚᱱ ᱵᱷᱟᱜᱮᱭᱟ, ᱛᱟᱦᱞᱮ ᱵᱷᱟᱜᱽᱯᱷᱚᱞ ᱛᱤᱱᱟᱹᱜ? 24᱾ ᱛᱟᱦᱞᱮ 24 ᱜᱮ ᱦᱩᱭᱩᱜ ᱠᱟᱱ ᱛᱟᱵᱚᱱᱟ ᱟᱵᱚᱣᱟᱜ ᱥᱚᱴᱷᱤᱠ ᱮᱱᱥᱟᱨ᱾ ᱛᱟᱦᱞᱮ ᱚᱯᱥᱮᱱ ᱚᱠᱟᱴᱟᱜ ᱦᱩᱭᱩᱜ ᱠᱟᱱᱟ ᱥᱚᱴᱷᱤᱠ ᱮᱱᱥᱟᱨ? ᱱᱚᱣᱟ ᱫᱚ ᱚᱯᱥᱮᱱ ᱥᱤ ᱦᱩᱭᱩᱜ ᱠᱟᱱ ᱛᱟᱵᱚᱱᱟ, ᱱᱚᱣᱟ ᱫᱚ ᱥᱚᱴᱷᱤᱠ ᱮᱱᱥᱟᱨ 12 ᱱᱚᱢᱵᱚᱨ ᱨᱮᱱᱟᱜ᱾ ᱪᱚᱞᱚ ᱛᱟᱦᱞᱮ ᱱᱤᱭᱟᱹ ᱛᱟᱭᱚᱢ 13 ᱱᱚᱢᱵᱚᱨ ᱨᱮᱱᱟᱜ ᱵᱚᱱ ᱧᱮᱞ ᱞᱮᱜᱮ᱾ 13 ᱱᱚᱢᱵᱚᱨ ᱨᱮ ᱪᱮᱫ ᱞᱟᱹᱭ ᱠᱮᱫᱟ? ᱡᱮ A 2/5 ᱚᱝᱥᱚ ᱡᱚᱢᱤ 6 ᱫᱤᱱᱮ ᱮᱵᱚᱝ B 1/3 ᱚᱝᱥᱚ ᱡᱚᱢᱤ 10 ᱫᱤᱱᱮ ᱪᱟᱥ ᱠᱚᱨᱛᱮ ᱯᱟᱨᱮ᱾ ᱛᱟᱨᱟ ᱮᱠᱚᱛᱨᱮ 4/5 ᱚᱝᱥᱚ ᱡᱚᱢᱤ ᱠᱚᱛᱚ ᱫᱤᱱᱮ ᱪᱟᱥ ᱠᱚᱨᱛᱮ ᱯᱟᱨᱵᱮ? A ᱫᱚ ᱦᱩᱭᱩᱜ ᱠᱟᱱᱟ 2/5 ᱚᱝᱥᱚ ᱡᱚᱢᱤ, A ᱫᱚ ᱦᱩᱭᱩᱜ ᱠᱟᱱᱟ 2/5 ᱚᱝᱥᱚ ᱡᱚᱢᱤ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟᱭ? 6 ᱫᱤᱱ ᱛᱮ᱾ ᱛᱟᱦᱞᱮ ᱱᱚᱣᱟ ᱫᱚ 6 ᱫᱤᱱ ᱛᱮ, ᱢᱟᱱᱮ 5 ᱚᱝᱥᱚ ᱨᱮᱱᱟᱜ 2 ᱚᱝᱥᱚ ᱠᱟᱹᱢᱤ ᱛᱮ 6 ᱫᱤᱱ ᱛᱮ ᱯᱩᱨᱟᱹᱣ ᱫᱟᱲᱮᱭᱟᱜ ᱠᱟᱱᱟᱭ᱾ ᱛᱟᱦᱞᱮ 1 ᱚᱝᱥᱚ ᱠᱟᱹᱢᱤ, ᱢᱟᱱᱮ 1 ᱚᱝᱥᱚ ᱠᱟᱹᱢᱤ ᱫᱚ ᱛᱤᱱᱟᱹᱜ ᱫᱤᱱ ᱛᱮ ᱯᱩᱨᱟᱹᱣᱟᱭ? 3 ᱫᱤᱱ ᱛᱮ᱾ ᱛᱟᱦᱞᱮ ᱴᱳᱴᱟᱞ ᱛᱤᱱᱟᱹᱜ ᱚᱝᱥᱚ ᱠᱟᱹᱢᱤ ᱠᱟᱱ ᱛᱟᱭᱟ? 5 ᱚᱝᱥᱚ᱾ ᱛᱟᱦᱞᱮ 5 ᱚᱝᱥᱚ ᱠᱟᱹᱢᱤ ᱫᱚ ᱛᱤᱱᱟᱹᱜ ᱫᱤᱱ ᱛᱮ ᱯᱩᱨᱟᱹᱣ ᱫᱟᱲᱮᱭᱟᱜ ᱠᱟᱱᱟᱭ? 15 ᱫᱤᱱ ᱛᱮ᱾ ᱱᱩᱠᱤᱱ ᱠᱤᱱ ᱜᱩᱱᱚᱜᱼᱟ᱾ ᱛᱟᱦᱞᱮ A ᱫᱚ ᱠᱤᱱᱛᱩ ᱴᱳᱴᱟᱞ ᱠᱟᱹᱢᱤ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟ? 15 ᱫᱤᱱ ᱛᱮ᱾ ᱱᱚᱰᱮ ᱫᱚ ᱥᱚᱢᱯᱩᱨᱱᱚ ᱴᱟᱭᱤᱢ ᱠᱤᱱᱛᱩ ᱚᱞ ᱦᱩᱭᱩᱜᱼᱟ, ᱛᱤᱱᱟᱹᱜ ᱫᱤᱱ ᱥᱚᱢᱚᱭ ᱞᱟᱜᱟᱜ ᱠᱟᱱᱟ ᱚᱱᱟᱜᱮ ᱱᱚᱰᱮ ᱚᱞ ᱦᱩᱭᱩᱜᱼᱟ᱾ ᱤᱱᱟᱹ ᱛᱟᱭᱚᱢ B ᱟᱜ ᱱᱚᱝᱠᱟ ᱠᱟᱛᱮ ᱵᱚᱱ ᱚᱰᱚᱠᱟ᱾ ᱛᱟᱦᱞᱮ B ᱫᱚ ᱪᱮᱫ ᱢᱮᱱ ᱠᱟᱫᱟ? ᱮᱠᱮᱨ ᱛᱤᱱ ᱚᱝᱥᱚ ᱦᱩᱭᱩᱜ ᱠᱟᱱᱟ 10 ᱫᱤᱱᱮ᱾ ᱛᱟᱦᱞᱮ B ᱫᱚ ᱛᱤᱱᱟᱹᱜ ᱦᱩᱭᱩᱜ ᱠᱟᱱᱟ? B ᱫᱚ ᱦᱩᱭᱩᱜ ᱠᱟᱱᱟ ᱮᱠᱮᱨ ᱛᱤᱱ ᱚᱝᱥᱚ ᱫᱚ ᱦᱩᱭᱩᱜ ᱠᱟᱱᱟ 10 ᱫᱤᱱ ᱛᱮ ᱠᱟᱹᱢᱤ ᱯᱩᱨᱟᱹᱣ ᱫᱟᱭ᱾ ᱛᱟᱦᱞᱮ ᱱᱚᱣᱟ ᱮᱠ ᱨᱮᱱᱟᱜ ᱢᱟᱱ ᱦᱩᱭᱩᱜ ᱠᱟᱱᱟ 10, ᱛᱟᱦᱞᱮ ᱛᱤᱱ ᱨᱮᱱᱟᱜ ᱢᱟᱱ ᱫᱚ ᱛᱤᱱᱟᱹᱜ ᱦᱩᱭᱩᱜᱼᱟ? ᱛᱤᱱ ᱫᱚᱥᱮ 30᱾ ᱛᱟᱦᱞᱮ B ᱫᱚ ᱠᱤᱱᱛᱩ ᱥᱚᱢᱯᱩᱨᱱᱚ ᱠᱟᱡᱽ ᱫᱚ 30 ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟᱭ᱾ ᱛᱟᱦᱞᱮ ᱤᱱᱟᱹ ᱛᱟᱭᱚᱢ ᱱᱩᱠᱤᱱᱟᱜ ᱞᱚᱥᱟᱜᱩ, ᱞᱚᱥᱟᱜᱩ ᱞᱮᱠᱷᱟᱱ ᱦᱩᱭᱩᱜᱼᱟ ᱞᱚᱥᱟᱜᱩ 30, ᱱᱩᱭ 15 ᱛᱮ 30 ᱵᱚᱱ ᱵᱷᱟᱜᱽ ᱞᱮᱠᱷᱟᱱ 15 ᱫᱩᱜᱩᱱᱮ 30 ᱦᱩᱭᱩᱜᱼᱟ, ᱟᱨ 30 ᱮᱠᱮ 30, ᱱᱚᱝᱠᱟ ᱟᱵᱚ ᱵᱚᱱ ᱧᱟᱢᱟ᱾ ᱤᱱᱟᱹ ᱛᱟᱭᱚᱢ ᱪᱮᱫ ᱢᱮᱱ ᱠᱟᱫᱟᱭ? যে তারা একত্রে 4/5 অংশ জমি কত দিনে চাষ করতে পারবে? ᱛᱟᱦᱞᱮ ᱮᱠᱚᱛᱨᱮ ᱛᱤᱱᱟᱹᱜ ᱦᱩᱭᱩᱜ ᱠᱟᱱᱟ? 4/5 ᱚᱝᱥᱚ ᱡᱚᱢᱤ᱾ ᱛᱟᱦᱞᱮ 4/5 ᱚᱝᱥᱚ ᱡᱚᱢᱤ ᱫᱚ ᱛᱤᱱᱟᱹᱜ? 30 ᱜᱩᱱᱤᱛᱚ ᱱᱚᱣᱟ ᱨᱮᱱᱟᱜ 4/5 ᱚᱝᱥᱚ ᱡᱚᱢᱤ᱾ ᱛᱟᱦᱞᱮ ᱛᱤᱱᱟᱹᱜ ᱦᱩᱭᱩᱜ ᱠᱟᱱᱟ? 5 ᱪᱷᱚᱠ 30, ᱛᱟᱦᱞᱮ 6 4 ᱛᱤᱱᱟᱹᱜ ᱦᱩᱭᱩᱜ ᱠᱟᱱᱟ? 24᱾ ᱱᱚᱜᱼᱚ ᱱᱟ ᱚᱝᱥᱚ ᱡᱚᱢᱤ ᱠᱤᱱᱛᱩ ᱪᱟᱥ ᱦᱩᱭᱩᱜ ᱛᱟᱹᱠᱤᱱᱟ ᱛᱤᱱᱟᱹᱜ ᱛᱮ? ᱮᱠᱚᱛᱨᱮ ᱛᱮ ᱵᱟᱱᱟ ᱦᱚᱲ ᱢᱤᱫ ᱥᱟᱶᱛᱮ᱾ ᱛᱟᱦᱞᱮ 2 ᱟᱨ 1 ᱵᱚᱱ ᱡᱳᱜᱟ, ᱱᱩᱠᱤᱱᱟᱜ ᱥᱚᱠᱠᱷᱚᱢᱚᱛᱟ ᱯᱟᱣᱟᱨ ᱵᱚᱱ ᱡᱳᱜᱟ, ᱱᱚᱣᱟ ᱛᱮ ᱱᱚᱣᱟ ᱵᱚᱱ ᱵᱷᱟᱜᱟ᱾ ᱛᱟᱦᱞᱮ ᱵᱟᱱᱟᱨ ᱡᱳᱜ ᱞᱮᱠᱤᱱ ᱠᱷᱟᱱ 2 ᱟᱨ 1 ᱛᱤᱱᱟᱹᱜ ᱦᱩᱭᱩᱜ ᱠᱟᱱᱟ? 3᱾ ᱛᱟᱦᱞᱮ 3 ᱛᱮ ᱱᱩᱭ ᱵᱚᱱ ᱵᱷᱟᱜ ᱞᱮᱠᱷᱟᱱ 3 8 ᱛᱮ 24᱾ ᱛᱟᱦᱞᱮ ᱛᱤᱱᱟᱹᱜ ᱦᱩᱭᱩᱜ ᱠᱟᱱᱟ? ᱮᱱᱥᱟᱨ ᱫᱚ 8 ᱫᱤᱱ ᱦᱩᱭᱩᱜ ᱠᱟᱱᱟ᱾ ᱚᱯᱥᱮᱱ C ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ 13 ᱱᱚᱢᱵᱚᱨ ᱨᱮᱱᱟᱜ᱾ ᱪᱚᱞᱚ ᱛᱟᱦᱞᱮ ᱱᱤᱛᱚᱜ ᱫᱚ ᱟᱵᱚ 14 ᱱᱚᱢᱵᱚᱨ ᱨᱮᱱᱟᱜ ᱚᱝᱠᱚ ᱵᱚᱱ ᱧᱮᱞ ᱞᱮᱜᱮ᱾ যে A একটি কাজ 10 দিনে ও B ওই কাজ 20 দিনে করতে পারে, তারা 5 দিন একত্রে কাজ করার পর কাজটির কত অংশ বাকি থাকবে? ᱟᱪᱪᱷᱟ, ᱪᱚᱞᱚ ᱵᱚᱱ ᱚᱞ ᱞᱮᱜᱮ ᱛᱟᱦᱞᱮ᱾ ᱚᱞ ᱞᱮᱜᱮ ᱛᱟᱦᱞᱮ, A ᱦᱩᱭᱩᱜ ᱠᱟᱱᱟ ᱮᱠᱴᱤ ᱠᱟᱡᱽ 10 ᱫᱤᱱᱮ ᱠᱚᱨᱛᱮ ᱯᱟᱨᱮ, B ᱳᱭ ᱠᱟᱡᱽᱴᱤ ᱛᱤᱱᱟᱹᱜ ᱫᱤᱱᱮ? 20 ᱫᱤᱱᱮ ᱠᱚᱨᱛᱮ ᱯᱟᱨᱮ᱾ ᱪᱚᱞᱚ ᱱᱩᱠᱤᱱᱟᱜ ᱞᱚᱥᱟᱜᱩ, ᱞᱚᱥᱟᱜᱩ ᱦᱩᱭᱩᱜ ᱠᱟᱱᱟ 20 ᱜᱮ᱾ ᱛᱟᱦᱞᱮ 10 ᱛᱮ 20 ᱵᱚᱱ ᱵᱷᱟᱜᱽ ᱞᱮᱠᱷᱟᱱ 10 ᱫᱩᱜᱩᱱᱮ 20 ᱟᱨ ᱦᱩᱭᱩᱜ ᱠᱟᱱᱟ 20 ᱠᱮ 20᱾ ᱱᱚᱣᱟ ᱟᱵᱚ ᱵᱚᱱ ᱧᱟᱢ ᱮᱫᱟ᱾ ᱛᱟᱦᱞᱮ ᱛᱟᱨᱟ 5 ᱫᱤᱱ ᱮᱠᱚᱛᱨᱮ ᱠᱟᱡᱽ ᱠᱚᱨᱟᱨ ᱯᱚᱨ, ᱛᱟᱦᱞᱮ ᱛᱟᱨᱟ ᱵᱟᱱᱟ ᱦᱚᱲ ᱛᱮ 5 ᱫᱤᱱ ᱠᱤᱱ ᱠᱟᱹᱢᱤ ᱠᱮᱫᱟ᱾ ᱛᱟᱦᱞᱮ ᱢᱤᱫ ᱫᱤᱱ ᱨᱮ ᱱᱩᱭ ᱫᱚ 2 ᱚᱝᱥᱚᱭ ᱠᱟᱹᱢᱤᱭᱮᱫᱟ, ᱱᱩᱠᱤᱱ A ᱫᱚ, ᱟᱨ B ᱫᱚ 1 ᱚᱝᱥᱚᱭ ᱠᱟᱹᱢᱤᱭᱮᱫᱟ᱾ ᱛᱟᱦᱞᱮ ᱢᱤᱫ ᱫᱤᱱ ᱨᱮ ᱛᱤᱱᱟᱹᱜ ᱠᱤᱱ ᱠᱟᱹᱢᱤᱭᱟ ᱱᱩᱠᱤᱱ ᱢᱤᱫ ᱥᱟᱶᱛᱮ? ᱛᱟᱦᱞᱮ 3 ᱚᱝᱥᱚ ᱠᱤᱱ ᱠᱟᱹᱢᱤᱭᱟ, ᱱᱩᱭ 2 ᱟᱨ 1 ᱡᱳᱜ ᱠᱟᱛᱮ 3 ᱚᱝᱥᱚ᱾ ᱛᱟᱦᱞᱮ 5 ᱫᱤᱱ ᱨᱮ ᱛᱤᱱᱟᱹᱜ ᱠᱤᱱ ᱠᱟᱹᱢᱤᱭᱟ? 3 ᱯᱟᱸᱪᱮ 15 ᱚᱝᱥᱚ᱾ ᱛᱟᱦᱞᱮ ᱵᱟᱹᱠᱤ ᱛᱟᱦᱮᱱᱟ ᱛᱤᱱᱟᱹᱜ? 5 ᱚᱝᱥᱚ ᱵᱟᱹᱠᱤ ᱛᱟᱦᱮᱱᱟ᱾ ᱛᱟᱦᱞᱮ ᱱᱚᱣᱟ ᱫᱚ ᱛᱤᱱᱟᱹᱜ ᱚᱝᱥᱚ ᱨᱮᱱᱟᱜ? 20 ᱚᱝᱥᱚ ᱨᱮᱱᱟᱜ 5 ᱚᱝᱥᱚ ᱵᱟᱹᱠᱤ ᱛᱟᱦᱮᱱᱟ᱾ ᱠᱤᱱᱛᱩ ᱱᱩᱠᱤᱱ ᱵᱚᱱ ᱠᱟᱴᱟᱠᱟᱴᱤ ᱞᱮᱠᱤᱱ ᱠᱷᱟᱱ ᱛᱤᱱᱟᱹᱜ ᱦᱩᱭᱩᱜ ᱠᱟᱱᱟ? ᱮᱠᱮᱨ 4᱾ ᱛᱟᱦᱞᱮ ᱮᱠᱮᱨ 4 ᱚᱝᱥᱚ ᱠᱤᱱᱛᱩ ᱵᱟᱹᱠᱤ ᱛᱟᱦᱮᱱᱟ᱾ ᱛᱟᱦᱞᱮ ᱚᱯᱥᱮᱱ ᱱᱚᱣᱟ ᱫᱚ ᱛᱤᱱᱟᱹᱜ ᱨᱮ ᱢᱮᱱᱟᱜᱼᱟ? ᱚᱯᱥᱮᱱ A ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ 14 ᱱᱚᱢᱵᱚᱨ ᱨᱮᱱᱟᱜ ᱫᱚ᱾ ᱤᱱᱟᱹ ᱛᱟᱭᱚᱢ ᱪᱚᱞᱚ ᱛᱟᱦᱞᱮ ᱱᱤᱛᱚᱜ ᱫᱚ 15 ᱱᱚᱢᱵᱚᱨ ᱨᱮᱱᱟᱜ ᱚᱝᱠᱚ ᱵᱚᱱ ᱧᱮᱞ ᱞᱮᱜᱮ᱾ ᱞᱟᱹᱭ ᱠᱮᱫᱟ ᱡᱮ A O B ᱮᱠᱚᱛᱨᱮ ᱮᱠᱴᱤ ᱠᱟᱡᱽ 30 ᱫᱤᱱᱮ, ᱛᱟᱦᱞᱮ A plus B ᱫᱚ ᱮᱠᱚᱛᱨᱮ ᱮᱠᱴᱤ ᱠᱟᱡᱽ ᱫᱚ ᱛᱤᱱᱟᱹᱜ ᱫᱤᱱ ᱛᱮᱠᱤᱱ ᱠᱚᱨᱟᱣ ᱫᱟᱲᱮᱭᱟᱜ ᱠᱟᱱᱟ? 30 ᱫᱤᱱᱮ᱾ ᱤᱱᱟᱹ ᱛᱟᱭᱚᱢ B plus C ᱮᱠᱚᱛᱨᱮ, B plus C ᱮᱠᱚᱛᱨᱮ ᱮᱠᱴᱤ ᱠᱟᱡᱽ ᱫᱚ ᱛᱤᱱᱟᱹᱜ ᱛᱤᱠᱤᱱ ᱠᱚᱨᱟᱣ ᱫᱟᱲᱮᱭᱟᱜ ᱠᱟᱱᱟ? 20 ᱫᱤᱱᱮ᱾ ᱵᱮᱥ, ᱮᱵᱚᱝ C O A ᱮᱠᱚᱛᱨᱮ, ᱛᱟᱦᱞᱮ C plus A ᱮᱠᱚᱛᱨᱮ ᱱᱩᱠᱤᱱ ᱫᱚ ᱛᱤᱱᱟᱹᱜ ᱫᱤᱱ ᱛᱮ? 15 ᱫᱤᱱᱮ ᱠᱚᱨᱛᱮ ᱯᱟᱨᱮ, ᱛᱟᱦᱞᱮ 15 ᱫᱤᱱᱮ ᱠᱚᱨᱛᱮ ᱯᱟᱨᱮ᱾ তারা একত্রে কাজটি কত দিনে শেষ করতে পারবে? ᱛᱟᱦᱞᱮ ᱢᱤᱫ ᱥᱟᱶᱛᱮ ᱡᱚᱛᱚ ᱠᱚ ᱠᱟᱹᱢᱤ ᱞᱮᱠᱷᱟᱱ ᱛᱤᱱᱟᱹᱜ ᱫᱤᱱ ᱛᱮᱠᱚ ᱠᱟᱹᱢᱤ ᱯᱩᱨᱟᱹᱣᱟ? ᱛᱟᱦᱞᱮ ᱴᱳᱴᱟᱞ ᱱᱚᱰᱮ ᱠᱟᱹᱢᱤ ᱨᱮᱱᱟᱜ ᱚᱝᱥᱚ ᱵᱚᱱ ᱚᱰᱚᱠᱟ, ᱛᱤᱱᱟᱹᱜ ᱦᱩᱭᱩᱜ ᱠᱟᱱᱟ? ᱱᱩᱠᱩᱣᱟᱜ ᱡᱚᱛᱚ ᱠᱚ ᱞᱚᱥᱟᱜᱩ, ᱞᱚᱥᱟᱜᱩ ᱫᱚ ᱦᱩᱭᱩᱜᱼᱟ 60᱾ ᱛᱟᱦᱞᱮ 30 ᱛᱮ ᱱᱤᱭᱟᱹ ᱵᱚᱱ ᱵᱷᱟᱜᱽ ᱞᱮᱠᱷᱟᱱ 30 ᱫᱩᱜᱩᱱᱮ 60, 3 ᱠᱩᱲᱤᱭᱟᱝ 60 ᱟᱨ 4 15 ᱦᱩᱭᱩᱜ ᱠᱟᱱᱟ 60᱾ ᱵᱮᱥ, ᱵᱚᱱ ᱧᱮᱞ ᱧᱟᱢ ᱫᱟᱲᱮᱭᱟᱜ ᱠᱟᱱᱟ ᱱᱚᱰᱮ B ᱦᱚᱸ ᱵᱟᱨᱭᱟ ᱢᱮᱱᱟᱭᱟ, A ᱦᱚᱸ ᱵᱟᱨᱭᱟ ᱢᱮᱱᱟᱭᱟ, C ᱦᱚᱸ ᱵᱟᱨᱭᱟ ᱢᱮᱱᱟᱭᱟ᱾ ᱛᱟᱦᱞᱮ ᱱᱚᱰᱮ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱱᱩᱠᱩᱣᱟᱜ ᱥᱚᱠᱠᱷᱚᱢᱚᱛᱟ ᱫᱚ ᱠᱤᱱᱛᱩ ᱱᱚᱰᱮ ᱰᱚᱵᱚᱞ ᱢᱮᱱᱟᱜ ᱟᱠᱟᱫᱟ᱾ ᱚᱱᱟᱛᱮ ᱱᱚᱰᱮ ᱡᱚᱠᱷᱚᱱ ᱥᱚᱠᱠᱷᱚᱢᱚᱛᱟ ᱵᱚᱱ ᱚᱰᱚᱠ ᱛᱟᱠᱚᱣᱟ, ᱩᱱ ᱥᱚᱢᱚᱭ ᱫᱚ ᱱᱩᱠᱩ ᱡᱳᱜᱽ ᱠᱟᱛᱮ ᱚᱱᱟ ᱫᱚ 2 ᱛᱮᱵᱚᱱ ᱵᱷᱟᱜᱟ᱾ ᱛᱟᱦᱞᱮ ᱱᱩᱠᱩ ᱡᱳᱜᱽ ᱞᱮᱠᱚ ᱠᱷᱟᱱ ᱛᱤᱱᱟᱹᱜ ᱠᱚ ᱦᱩᱭᱩᱜ ᱠᱟᱱᱟ? 9᱾ 9 ᱫᱚ ᱛᱤᱱᱟᱹᱜ ᱛᱮᱵᱚᱱ ᱵᱷᱟᱜᱟ? 2 ᱛᱮᱵᱚᱱ ᱵᱷᱟᱜᱟ᱾ ᱛᱚᱵᱮ ᱠᱷᱟᱱ ᱮᱠᱚᱠ ᱵᱷᱟᱵᱛᱮ ᱢᱤᱫ ᱦᱚᱲᱟᱜ ᱠᱤᱱᱛᱩ ᱟᱵᱚ ᱥᱚᱠᱠᱷᱚᱢᱚᱛᱟ ᱟᱵᱚ ᱵᱚᱱ ᱧᱟᱢ ᱫᱟᱲᱮᱭᱟᱜᱼᱟ ᱮᱠ ᱮᱠ ᱡᱚᱱ ᱠᱟᱛᱮ ᱯᱮ ᱦᱚᱲᱟᱜ ᱢᱤᱫ ᱥᱟᱶᱛᱮ᱾ ᱚᱱᱟ ᱦᱚᱛᱮᱡ ᱛᱮ 2 2 ᱵᱷᱟᱜᱽᱱᱟ, ᱰᱚᱵᱚᱞ ᱰᱚᱵᱚᱞ ᱢᱮᱱᱟᱜ ᱠᱚ ᱦᱚᱛᱮᱡ ᱛᱮ 2 ᱛᱮ ᱵᱷᱟᱜᱽᱱᱟ᱾ ᱤᱱᱟᱹ ᱛᱟᱭᱚᱢ ᱪᱚᱞᱚ ᱵᱚᱱ ᱛᱟᱦᱞᱮ ᱱᱚᱣᱟ 60 ᱵᱚᱱ ᱵᱷᱟᱜᱟ, ᱴᱳᱴᱟᱞ ᱚᱝᱥᱚ ᱠᱟᱹᱢᱤ ᱛᱤᱱᱟᱹᱜ ᱫᱤᱱ ᱛᱮᱠᱚ ᱠᱟᱹᱢᱤ ᱯᱩᱨᱟᱹᱣ ᱫᱟᱲᱮᱭᱟᱜ ᱠᱟᱱᱟ᱾ ᱛᱟᱦᱞᱮ 60 ᱛᱤᱱᱟᱹᱜ ᱛᱮᱵᱚᱱ ᱵᱷᱟᱜᱟ? ᱛᱟᱦᱞᱮ 60 ᱵᱷᱟᱜᱽ ᱦᱩᱭᱩᱜᱼᱟ 9 ᱵᱟᱭ 2 ᱛᱮ᱾ ᱵᱮᱥ, ᱱᱚᱣᱟ ᱡᱚᱠᱷᱚᱱ ᱟᱵᱚ ᱵᱚᱱ ᱵᱷᱟᱜᱟ, ᱱᱚᱣᱟ ᱫᱚ ᱵᱷᱟᱜᱽ ᱠᱟᱛᱮ ᱢᱮᱱᱟᱜᱼᱟ, ᱡᱚᱠᱷᱚᱱ ᱜᱩᱱ ᱟᱠᱟᱨ ᱛᱮᱵᱚᱱ ᱚᱞᱟ, ᱩᱱ ᱥᱚᱢᱚᱭ ᱫᱚ 2 2 ᱪᱮᱛᱟᱱᱚᱜᱼᱟ, 9 2 ᱞᱟᱛᱟᱨᱚᱜᱼᱟ᱾ ᱛᱟᱦᱞᱮ 60 ᱜᱩᱱᱤᱛᱚ ᱦᱩᱭᱩᱜ ᱠᱟᱱᱟ 2 ᱵᱟᱭ 9᱾ ᱤᱱᱟᱹ ᱛᱟᱭᱚᱢ ᱠᱟᱴᱟᱠᱟᱴᱤ 3 ᱛᱤᱨᱤᱠᱟ 9, 3 ᱠᱩᱲᱤᱭᱟ ᱦᱩᱭᱩᱜ ᱠᱟᱱᱟ 60᱾ ᱛᱟᱦᱞᱮ ᱱᱩᱠᱤᱱ ᱪᱮᱛᱟᱱ ᱨᱮᱵᱚᱱ ᱜᱩᱱ ᱠᱟᱹᱠᱤᱱ ᱞᱮᱠᱷᱟᱱ 20 ᱫᱩᱜᱩᱱᱮ 40, ᱟᱨ ᱞᱟᱛᱟᱨ ᱨᱮ ᱛᱤᱱᱟᱹᱜ ᱵᱚᱱ ᱧᱟᱢᱮᱫ ᱠᱟᱱᱟ? 3᱾ ᱛᱟᱦᱞᱮ 3 ᱛᱮ 40 ᱵᱚᱱ ᱵᱷᱟᱜᱽ ᱞᱮᱠᱷᱟᱱ ᱛᱤᱱᱟᱹᱜ ᱵᱚᱱ ᱧᱟᱢ ᱫᱟ ᱟᱵᱚ? ᱡᱮ 3 ᱮᱠᱮ 3, ᱟᱨ ᱱᱚᱰᱮ ᱫᱚ ᱦᱩᱭᱩᱜ ᱠᱟᱱᱟ 10, ᱢᱟᱱᱮ ᱦᱩᱭᱩᱜ ᱠᱟᱱᱟ 3 ᱛᱤᱨᱤᱠᱟ 9 ᱵᱤᱭᱳᱜ ᱠᱟᱛᱮ ᱛᱤᱱᱟᱹᱜ ᱠᱟᱱᱟ? 1, 13.1 ᱵᱟᱭ 3 ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ᱾ ᱛᱟᱦᱞᱮ ᱚᱯᱥᱮᱱ ᱱᱚᱢᱵᱚᱨ ᱛᱤᱱᱟᱹᱜ ᱦᱩᱭᱩᱜ ᱠᱟᱱᱟ? ᱚᱯᱥᱮᱱ D ᱦᱩᱭᱩᱜ ᱠᱟᱱ ᱛᱟᱵᱚᱱᱟ ᱠᱤᱱᱛᱩ ᱱᱚᱣᱟ 15 ᱱᱚᱢᱵᱚᱨ ᱨᱮᱱᱟᱜ ᱫᱚ ᱥᱚᱴᱷᱤᱠ ᱮᱱᱥᱟᱨ᱾ ᱪᱚᱞᱚ ᱵᱚᱱ ᱛᱟᱦᱞᱮ ᱤᱱᱟᱹ ᱛᱟᱭᱚᱢ 16 ᱱᱚᱢᱵᱚᱨ ᱨᱮᱱᱟᱜ ᱚᱝᱠᱚ ᱵᱚᱱ ᱠᱚᱨᱟᱣ ᱞᱮᱜᱮ᱾ ᱯᱚᱨᱮ ᱱᱚᱰᱮ ᱪᱮᱫ ᱮ ᱞᱟᱹᱭ ᱠᱮᱫᱟ? ᱱᱚᱰᱮ A ᱮᱠᱴᱤ ᱠᱟᱡᱽ 4 ᱜᱷᱚᱱᱴᱟᱭ ᱠᱚᱨᱛᱮ ᱯᱟᱨᱮ᱾ ᱛᱟᱦᱞᱮ A ᱫᱚ ᱦᱩᱭᱩᱜ ᱠᱟᱱᱟ ᱮᱠᱴᱤ ᱠᱟᱡᱽ 4 ᱜᱷᱚᱱᱴᱟᱭ ᱠᱚᱨᱛᱮ ᱯᱟᱨᱮ, ᱟᱨ B ও C ᱮᱠᱚᱛᱨᱮ ᱳᱭ ᱠᱟᱡᱽ 3 ᱜᱷᱚᱱᱴᱟᱭ, B plus C ᱫᱚ ᱦᱩᱭᱩᱜ ᱠᱟᱱᱟ, B plus C ᱫᱚ ᱦᱩᱭᱩᱜ ᱠᱟᱱᱟ ᱮᱠᱚᱛᱨᱮ 3 ᱜᱷᱚᱱᱴᱟᱭ, ᱮᱵᱚᱝ A O C ᱳᱭ ᱠᱟᱡᱽ ᱮᱠᱚᱛᱨᱮ 2 ᱜᱷᱚᱱᱴᱟᱭ, A plus C ᱫᱚ ᱦᱩᱭᱩᱜ ᱠᱟᱱᱟ ᱮᱠᱚᱛᱨᱮ ᱳᱭ ᱠᱟᱡᱽᱴᱤ ᱛᱤᱱᱟᱹᱜ ᱜᱷᱚᱱᱴᱟᱭ? 2 ᱜᱷᱚᱱᱴᱟᱭ ᱠᱚᱨᱮ᱾ B একা কাজটি কত ঘন্টায় করতে পারবে? ᱛᱟᱦᱞᱮ ᱱᱚᱝᱠᱟ ᱞᱮᱠᱟ ᱦᱩᱭ ᱞᱮᱱᱠᱷᱟᱱ ᱫᱚ B ᱫᱚ ᱮᱠᱚᱠ ᱵᱷᱟᱵᱛᱮ ᱛᱤᱱᱟᱹᱜ ᱥᱚᱢᱚᱭ ᱨᱮ ᱚᱱᱟ ᱠᱟᱹᱢᱤ ᱯᱩᱨᱟᱹᱣ ᱫᱟᱲᱮᱭᱟᱜᱼᱟ? ᱪᱚᱞᱚ ᱵᱚᱱ ᱛᱟᱦᱞᱮ ᱞᱚᱥᱟᱜᱩ, ᱞᱚᱥᱟᱜᱩ ᱫᱚ ᱦᱩᱭᱩᱜ ᱠᱟᱱ ᱛᱟᱵᱚᱱᱟ 12, ᱛᱟᱦᱞᱮ ᱦᱩᱭᱩᱜ ᱠᱟᱱᱟ 3 4 12, 3 4 12, ᱟᱨ ᱱᱚᱰᱮ ᱵᱚᱱ ᱧᱟᱢ ᱮᱫᱟ 6 ᱫᱩᱜᱩᱱᱮ 12᱾ ᱱᱚᱝᱠᱟ ᱦᱩᱭᱩᱜ ᱠᱟᱱ ᱛᱟᱵᱚᱱᱟ ᱞᱚᱥᱟᱜᱩ᱾ ᱛᱟᱦᱞᱮ ᱱᱚᱰᱮ ᱠᱷᱚᱱ B ᱫᱚ ᱛᱤᱱᱟᱹᱜ ᱫᱤᱱ ᱛᱮ ᱱᱚᱣᱟ ᱠᱟᱹᱢᱤ ᱯᱩᱨᱟᱹᱣ ᱫᱟᱲᱮᱭᱟᱜᱼᱟ? ᱱᱚᱣᱟ 12 ᱚᱝᱥᱚ ᱠᱟᱹᱢᱤ ᱠᱤᱱᱛᱩ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟ? ᱛᱟᱦᱞᱮ B ᱭᱟᱜ ᱥᱚᱠᱠᱷᱚᱢᱚᱛᱟ ᱠᱤᱱᱛᱩ ᱱᱚᱰᱮ ᱠᱷᱚᱱ ᱚᱰᱚᱠ ᱦᱩᱭᱩᱜᱼᱟ᱾ ᱛᱟᱦᱞᱮ ᱱᱚᱰᱮ ᱠᱷᱚᱱ ᱪᱮᱫ ᱞᱮᱠᱟ ᱠᱟᱛᱮ ᱵᱚᱱ ᱚᱰᱚᱠᱟ? ᱧᱮᱞ ᱛᱟᱵᱚᱱ ᱯᱮ, A ᱨᱮᱱᱟᱜ ᱥᱚᱠᱠᱷᱚᱢᱚᱛᱟ, ᱯᱟᱣᱟᱨ, ᱠᱷᱚᱢᱚᱛᱟ ᱫᱚ ᱛᱤᱱᱟᱹᱜ ᱠᱟᱱ ᱛᱟᱭᱟ? 3᱾ ᱛᱟᱦᱞᱮ ᱱᱚᱰᱮ ᱠᱷᱚᱱ ᱡᱚᱠᱷᱚᱱ ᱱᱚᱰᱮ ᱵᱟᱱᱟ ᱦᱚᱲ A R C ᱢᱮᱱᱟᱜ ᱠᱤᱱᱟ, ᱛᱟᱦᱞᱮ A R C ᱢᱮᱥᱟ ᱠᱟᱛᱮ ᱠᱤᱱ ᱦᱩᱭᱩᱜ ᱠᱟᱱᱟ 6᱾ ᱛᱟᱦᱞᱮ A ᱭᱟᱜ ᱡᱩᱫᱤ 3 ᱦᱩᱭᱩᱜ ᱛᱟᱞᱮᱭᱟ, C ᱭᱟᱜ ᱫᱚ ᱛᱤᱱᱟᱹᱜ ᱦᱩᱭᱩᱜᱼᱟ? C ᱭᱟᱜ ᱫᱚ ᱛᱟᱦᱞᱮ ᱥᱚᱠᱠᱷᱚᱢᱚᱛᱟ ᱫᱚ ᱛᱤᱱᱟᱹᱜ ᱦᱩᱭᱩᱜ ᱛᱟᱭᱟ? ᱥᱚᱠᱠᱷᱚᱢᱚᱛᱟ ᱫᱚ C ᱭᱟᱜ ᱫᱚ 3 ᱦᱩᱭᱮᱱ ᱛᱟᱭᱟ᱾ ᱪᱚᱞᱚ ᱵᱚᱱ ᱛᱟᱦᱞᱮ ᱱᱚᱰᱮ B plus C ᱢᱮᱱᱟᱜ ᱠᱤᱱᱟ 4, ᱛᱟᱦᱞᱮ ᱡᱚᱠᱷᱚᱱ C ᱭᱟᱜ ᱫᱚ 3 ᱦᱩᱭᱩᱜ ᱠᱟᱱ ᱛᱟᱭᱟ, ᱛᱟᱦᱞᱮ B ᱭᱟᱜ ᱫᱚ ᱛᱤᱱᱟᱹᱜ ᱦᱩᱭᱩᱜ ᱠᱟᱱᱟ? 1᱾ ᱛᱟᱦᱞᱮ 1 ᱛᱮ ᱡᱚᱠᱷᱚᱱ ᱩᱱᱤ 12 ᱵᱚᱱ ᱵᱷᱟᱜᱽ ᱠᱟᱭᱟ, ᱛᱟᱦᱞᱮ ᱛᱤᱱᱟᱹᱜ ᱫᱤᱱ ᱦᱩᱭᱩᱜᱼᱟ? 12 ᱫᱤᱱ ᱦᱩᱭᱩᱜᱼᱟ᱾ ᱛᱟᱦᱞᱮ 12 ᱫᱤᱱ ᱛᱮ ᱠᱤᱱᱛᱩ B ᱫᱚ ᱮᱠᱚᱠ ᱵᱷᱟᱵᱛᱮ ᱚᱱᱟ ᱠᱟᱹᱢᱤ ᱯᱩᱨᱟᱹᱣ ᱫᱟᱲᱮᱭᱟᱜᱼᱟ᱾ ᱛᱟᱦᱞᱮ ᱚᱯᱥᱮᱱ ᱛᱤᱱᱟᱹᱜ ᱱᱚᱢᱵᱚᱨ ᱢᱮᱱᱟᱜᱼᱟ? ᱚᱯᱥᱮᱱ B ᱦᱩᱭᱩᱜ ᱠᱟᱱᱟ 16 ᱱᱚᱢᱵᱚᱨ ᱨᱮᱱᱟᱜ ᱫᱚ ᱥᱚᱴᱷᱤᱠ ᱮᱱᱥᱟᱨ᱾ ᱪᱚᱞᱚ ᱵᱚᱱ ᱛᱟᱦᱞᱮ ᱱᱤᱛᱚᱜ ᱫᱚ 17 ᱱᱚᱢᱵᱚᱨ ᱨᱮᱱᱟᱜ ᱚᱝᱠᱚ ᱵᱚᱱ ᱠᱚᱨᱟᱣ ᱞᱮᱜᱮ᱾ একজন পুরুষ, একজন স্ত্রীলোক ও একজন বালক একত্রে একটি কাজ 3 দিনে করতে পারে। পুরুষ ও বালক পৃথকভাবে ওই কাজটি যথাক্রমে 6 দিনে ও 18 দিনে করতে পারে। স্ত্রীলোক একা ওই কাজটি কত দিনে করতে পারবে? ᱪᱚᱞᱚ ᱛᱟᱦᱞᱮ ᱯᱩᱨᱩᱥ ᱫᱚ P ᱛᱤᱧ ᱚᱞ ᱠᱟᱜ ᱠᱟᱱᱟ, ᱯᱩᱨᱩᱥ ᱯᱞᱟᱥ ᱢᱚᱦᱤᱞᱟ W plus ᱵᱟᱞᱚᱠ, ᱱᱩᱠᱩ ᱫᱚ ᱮᱠᱚᱛᱨᱮ ᱫᱚ ᱢᱤᱫ ᱥᱟᱶᱛᱮ ᱫᱚ ᱚᱱᱟ ᱠᱟᱹᱢᱤ ᱫᱚ ᱛᱤᱱᱟᱹᱜ ᱫᱤᱱ ᱛᱮᱠᱚ ᱯᱩᱨᱟᱹᱣ ᱫᱟᱲᱮᱭᱟᱜ ᱠᱟᱱᱟ? 3 ᱫᱤᱱ ᱛᱮᱠᱚ ᱠᱟᱹᱢᱤ ᱯᱩᱨᱟᱹᱣ ᱫᱟᱲᱮᱭᱟᱜ ᱠᱟᱱᱟ᱾ ᱟᱨ ᱯᱩᱨᱩᱥ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟ? ᱯᱩᱨᱩᱥ ᱫᱚ ᱦᱩᱭᱩᱜ ᱠᱟᱱᱟ 6 ᱫᱤᱱ ᱛᱮ, ᱟᱨ ᱵᱟᱞᱚᱠ ᱫᱚ ᱚᱱᱟ ᱮᱠᱞᱟ ᱜᱮ ᱚᱱᱟ ᱠᱟᱹᱢᱤ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟ? 18 ᱫᱤᱱ ᱛᱮ᱾ ᱪᱚᱞᱚ ᱵᱚᱱ ᱛᱟᱦᱞᱮ ᱱᱩᱠᱩᱣᱟᱜ ᱞᱚᱥᱟᱜᱩ ᱦᱩᱭᱩᱜᱼᱟ᱾ ᱛᱟᱦᱞᱮ ᱱᱩᱠᱩ ᱵᱚᱱ ᱞᱚᱥᱟᱜᱩ ᱞᱮᱠᱷᱟᱱ ᱠᱷᱟᱱ ᱞᱚᱥᱟᱜᱩ ᱫᱚ ᱦᱩᱭᱩᱜ ᱠᱟᱱᱟ 18᱾ ᱛᱟᱦᱞᱮ 3 ᱛᱮ 18 ᱵᱚᱱ ᱵᱷᱟᱜᱽ ᱠᱟᱜ ᱞᱮᱠᱷᱟᱱ 3 ᱪᱷᱚᱠ 18, 6 ᱛᱮ 18 ᱵᱚᱱ ᱵᱷᱟᱜᱽ ᱞᱮᱠᱷᱟᱱ 3 ᱪᱷᱚᱠ 18 ᱦᱩᱭᱩᱜ ᱠᱟᱱᱟ, 18 ᱠᱮ ᱱᱚᱣᱟ ᱫᱚ 18 ᱦᱩᱭᱩᱜ ᱠᱟᱱᱟ᱾ ᱵᱮᱥ, ᱤᱱᱟᱹ ᱛᱟᱭᱚᱢ ᱚᱝᱠᱚ ᱨᱮ ᱪᱮᱫ ᱢᱮᱱ ᱠᱟᱫᱟ? স্ত্রীলোক একা ওই কাজটি কত দিনে করতে পারবে? ᱛᱟᱦᱞᱮ ᱥᱛᱨᱤᱞᱳᱠ ᱟᱨ ᱱᱩᱭᱟᱜ ᱥᱚᱠᱠᱷᱚᱢᱚᱛᱟ ᱚᱰᱚᱠ ᱦᱩᱭᱩᱜᱼᱟ᱾ ᱛᱟᱦᱞᱮ ᱟᱵᱚ ᱵᱚᱱ ᱧᱮᱞ ᱮᱫᱟ ᱱᱚᱰᱮ P, ᱢᱟᱱᱮ ᱯᱩᱨᱩᱥ ᱟᱨ ᱵᱟᱞᱚᱠᱟᱜ ᱥᱚᱠᱠᱷᱚᱢᱚᱛᱟ ᱫᱚ ᱛᱤᱱᱟᱹᱜ ᱢᱮᱱᱟᱜᱼᱟ? 3 ᱢᱮᱱᱟᱜᱼᱟ ᱱᱚᱰᱮ ᱯᱩᱨᱩᱥᱟᱜ ᱫᱚ, ᱟᱨ ᱵᱟᱞᱚᱠᱟᱜ ᱫᱚ 1 ᱢᱮᱱᱟᱜᱼᱟ᱾ ᱛᱟᱦᱞᱮ ᱱᱩᱠᱤᱱ ᱵᱚᱱ ᱡᱳᱜᱽ ᱠᱤᱱᱟ, ᱛᱟᱦᱞᱮ ᱱᱩᱠᱤᱱ ᱡᱳᱜᱽ ᱞᱮᱠᱤᱱ ᱠᱷᱟᱱ ᱦᱩᱭᱱᱟ 4᱾ ᱛᱟᱦᱞᱮ ᱱᱩᱠᱩ ᱯᱩᱨᱩᱥ ᱟᱨ ᱵᱟᱞᱚᱠᱟᱜ ᱮᱠᱚᱛᱨᱮ ᱵᱷᱟᱵᱛᱮ ᱥᱚᱠᱠᱷᱚᱢᱚᱛᱟ ᱫᱚ ᱦᱩᱭᱩᱜ ᱠᱟᱱᱟ 4᱾ ᱛᱟᱦᱞᱮ ᱱᱚᱣᱟ ᱢᱚᱦᱤᱞᱟᱜ ᱫᱚ ᱛᱤᱱᱟᱹᱜ ᱢᱮᱱᱟᱜᱼᱟ? ᱡᱮᱦᱮᱛᱩ ᱴᱳᱴᱟᱞ ᱠᱟᱱᱟ 6, ᱛᱟᱦᱞᱮ ᱢᱚᱦᱤᱞᱟᱜ ᱫᱚ ᱛᱤᱱᱟᱹᱜ ᱦᱩᱭᱩᱜᱼᱟ? ᱢᱚᱦᱤᱞᱟᱜ ᱥᱚᱠᱠᱷᱚᱢᱚᱛᱟ ᱫᱚ ᱦᱩᱭᱩᱜ ᱠᱟᱱ ᱛᱟᱭᱟ 2᱾ ᱛᱟᱦᱞᱮ 2 ᱛᱮ ᱱᱚᱣᱟ 18 ᱵᱚᱱ ᱵᱷᱟᱜᱽ ᱞᱮᱠᱷᱟᱱ ᱛᱤᱱᱟᱹᱜ ᱦᱩᱭᱩᱜᱼᱟ? 9 ᱫᱩᱜᱩᱱᱮ 18᱾ ᱛᱟᱦᱞᱮ 9 ᱫᱤᱱᱮ ᱱᱩᱭ ᱫᱚᱭ ᱠᱟᱹᱢᱤ ᱯᱩᱨᱟᱹᱣ ᱫᱟᱲᱮᱭᱟᱜᱼᱟ᱾ ᱛᱟᱦᱞᱮ ᱚᱯᱥᱮᱱ ᱮ ᱦᱩᱭᱩᱜ ᱠᱟᱱᱟ ᱥᱚᱴᱷᱤᱠ ᱮᱱᱥᱟᱨ᱾ ᱢᱚᱦᱤᱞᱟ ᱠᱚᱫᱚ 9 ᱫᱤᱱ ᱛᱮ ᱚᱱᱟ ᱠᱟᱹᱢᱤ ᱫᱚᱠᱚ ᱯᱩᱨᱟᱹᱣ ᱫᱟᱲᱮᱭᱟᱜᱼᱟ᱾ ᱪᱚᱞᱚ ᱵᱚᱱ ᱛᱟᱦᱞᱮ ᱱᱤᱛᱚᱜ ᱫᱚ 18 ᱱᱚᱢᱵᱚᱨ ᱨᱮᱱᱟᱜ ᱚᱝᱠᱚ ᱵᱚᱱ ᱧᱮᱞ ᱞᱮᱜᱮ᱾ 18 ᱱᱚᱢᱵᱚᱨ ᱚᱝᱠᱚ ᱫᱚ ᱪᱮᱫ ᱮ ᱞᱟᱹᱭ ᱠᱮᱫᱟ? ᱪᱚᱞᱚ ᱵᱚᱱ ᱧᱮᱞ ᱞᱮᱜᱮ᱾ ᱛᱟᱦᱞᱮ ᱮ ᱵᱤ ᱮᱨ ᱛᱤᱱ ᱜᱩᱱ ᱠᱚᱨᱢᱚᱠᱷᱚᱢ এ ও বি একত্রে যে কাজ 3 দিনে করে, সেই কাজ এ একা কত দিনে করবে? ᱴᱷᱤᱠ ᱜᱮᱭᱟ, ᱛᱟᱦᱞᱮ ᱮ ᱱᱚᱰᱮ ᱵᱚᱱ ᱚᱞᱟ ᱮ ᱟᱨ ᱵᱤ᱾ ᱛᱟᱦᱞᱮ ᱠᱚᱨᱢᱚ ᱠᱷᱚᱢᱚᱛᱟ ᱫᱚ ᱚᱠᱟ ᱥᱮᱫ ᱢᱮᱱᱟᱜᱼᱟ? ᱱᱚᱛᱮ ᱵᱚᱱ ᱚᱞᱟ ᱠᱚᱨᱢᱚ ᱠᱷᱚᱢᱚᱛᱟ ᱫᱚ᱾ ᱱᱚᱰᱮ ᱵᱚᱱ ᱧᱮᱞ ᱮᱫᱟ ᱪᱮᱫ ᱞᱟᱹᱭ ᱠᱮᱫᱟ? ᱮ ᱫᱚ ᱦᱩᱭᱩᱜ ᱠᱟᱱᱟ ᱵᱤ ᱮᱨ ᱛᱤᱱ ᱜᱩᱱ ᱠᱚᱨᱢᱚᱠᱷᱚᱢ᱾ ᱛᱟᱦᱞᱮ ᱮ ᱫᱚ ᱦᱩᱭᱩᱜ ᱠᱟᱱᱟ ᱵᱤ ᱠᱷᱚᱱ ᱛᱤᱱ ᱜᱩᱱ ᱠᱚᱨᱢᱚ ᱠᱷᱚᱢᱚᱛᱟ ᱥᱚᱢᱯᱚᱱᱱᱚ ᱠᱟᱱᱟᱭ᱾ ᱛᱟᱦᱞᱮ ᱵᱤ ᱭᱟᱜ ᱡᱩᱫᱤ 1 ᱦᱩᱭᱩᱜᱼᱟ, ᱛᱟᱦᱞᱮ ᱮ ᱭᱟᱜ ᱫᱚ ᱛᱤᱱᱟᱹᱜ ᱦᱩᱭᱩᱜᱼᱟ? 3 ᱦᱩᱭᱩᱜᱼᱟ᱾ ᱱᱚᱝᱠᱟ ᱟᱵᱚ ᱵᱚᱱ ᱚᱞ ᱫᱟᱲᱮᱭᱟᱜᱼᱟ᱾ ᱛᱟᱦᱞᱮ এ ও বি একত্রে যে কাজ 3 দিনে করে, ᱛᱟᱦᱞᱮ ᱮ ᱟᱨ ᱵᱤ ᱫᱚ ᱮᱠᱚᱛᱨᱮ ᱫᱚ ᱢᱤᱫᱴᱟᱝ ᱠᱟᱹᱢᱤ ᱡᱟᱦᱟᱸ ᱠᱤᱱ ᱠᱚᱨᱟᱣ ᱫᱟᱲᱮᱭᱟᱜ ᱠᱟᱱᱟ 3 ᱫᱤᱱ ᱛᱮ, ᱛᱟᱦᱞᱮ ᱛᱤᱱᱟᱹᱜ ᱚᱝᱥᱚ ᱠᱤᱱ ᱠᱟᱹᱢᱤᱭᱮᱫᱟ ᱚᱱᱟ ᱱᱚᱰᱮ ᱵᱚᱱ ᱧᱟᱢᱟ᱾ ᱛᱟᱦᱞᱮ ᱵᱟᱱᱟ ᱦᱚᱲ ᱛᱮ ᱢᱤᱫ ᱫᱤᱱ ᱛᱮ ᱛᱤᱱᱟᱹᱜ ᱚᱝᱥᱚ ᱠᱤᱱ ᱠᱟᱹᱢᱤᱭᱮᱫᱟ? ᱧᱮᱞ ᱛᱟᱵᱚᱱ ᱯᱮ, 3 ᱟᱨ 1 ᱵᱚᱱ ᱡᱳᱲ ᱞᱮᱠᱷᱟᱱ 4 ᱚᱝᱥᱚ᱾ ᱛᱟᱦᱞᱮ ᱵᱟᱱᱟ ᱦᱚᱲ ᱛᱮ 4 ᱚᱝᱥᱚ ᱢᱤᱫ ᱫᱤᱱ ᱨᱮᱠᱤᱱ ᱠᱟᱹᱢᱤᱭᱮᱫᱟ᱾ ᱛᱟᱦᱞᱮ ᱴᱳᱴᱟᱞ ᱛᱤᱱᱟᱹᱜ ᱫᱤᱱ ᱠᱤᱱ ᱠᱟᱹᱢᱤᱭᱮᱫᱟ? 3 ᱫᱤᱱ ᱠᱤᱱ ᱠᱟᱹᱢᱤᱭᱮᱫᱟ᱾ ᱛᱟᱦᱞᱮ 3 ᱫᱤᱱ ᱛᱮ ᱛᱤᱱᱟᱹᱜ ᱠᱤᱱ ᱠᱟᱹᱢᱤᱭᱟ? 3 ᱛᱮᱵᱚᱱ ᱜᱩᱱ ᱞᱮᱠᱷᱟᱱ ᱵᱚᱱ ᱧᱟᱢᱟ 3 4 12᱾ ᱛᱟᱦᱞᱮ ᱴᱳᱴᱟᱞ ᱚᱝᱥᱚ ᱠᱟᱹᱢᱤ ᱫᱚ ᱛᱤᱱᱟᱹᱜ ᱦᱩᱭᱩᱜ ᱠᱟᱱᱟ? 12 ᱚᱝᱥᱚ ᱠᱤᱱᱛᱩ ᱴᱳᱴᱟᱞ ᱠᱟᱹᱢᱤ ᱫᱚ ᱦᱩᱭᱩᱜ ᱠᱟᱱᱟ᱾ ᱛᱟᱦᱞᱮ সেই কাজ ᱪᱮᱫ ᱢᱮᱱᱫᱟᱭ? এ একা কত দিনে করবে? ᱛᱟᱦᱞᱮ ᱮ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟ? ᱛᱟᱦᱞᱮ ᱮ ᱫᱚ ᱱᱚᱣᱟ ᱛᱮᱵᱚᱱ ᱵᱷᱟᱜᱽ ᱠᱟᱜ ᱞᱮᱠᱷᱟᱱ ᱵᱚᱱ ᱧᱟᱢᱟ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟ? ᱛᱟᱦᱞᱮ 3 ᱛᱮ 12 ᱵᱚᱱ ᱵᱷᱟᱜᱽ ᱞᱮᱠᱷᱟᱱ ᱛᱤᱱᱟᱹᱜ ᱦᱩᱭᱩᱜ ᱠᱟᱱᱟ? 3 4 12᱾ ᱛᱟᱦᱞᱮ ᱮ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟᱭ? 4 ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟᱭ᱾ ᱛᱟᱦᱞᱮ ᱚᱯᱥᱮᱱ ᱮ ᱦᱩᱭᱩᱜ ᱠᱟᱱᱟ ᱠᱤᱱᱛᱩ ᱱᱚᱣᱟ 18 ᱱᱚᱢᱵᱚᱨ ᱨᱮᱱᱟᱜ ᱫᱚ ᱥᱚᱴᱷᱤᱠ ᱮᱱᱥᱟᱨ᱾ ᱪᱚᱞᱚ ᱵᱚᱱ ᱛᱟᱦᱞᱮ ᱱᱤᱛᱚᱜ ᱫᱚ 19 ᱱᱚᱢᱵᱚᱨ ᱚᱝᱠᱚ ᱵᱚᱱ ᱠᱚᱨᱟᱣ ᱞᱮᱜᱮ᱾ ᱛᱟᱦᱞᱮ 19 ᱱᱚᱢᱵᱚᱨ ᱨᱮᱱᱟᱜ ᱚᱝᱠᱚ ᱫᱚ ᱪᱮᱫ ᱞᱟᱹᱭ ᱠᱮᱫᱟᱭ? এ এবং বি পৃথকভাবে একটি কাজ যথাক্রমে 25 দিনে ও 20 দিনে করতে পারে। তারা একত্রে কাজ শুরু করার 5 দিন পর এ চলে গেল এবং বাকি কাজ বি একা শেষ করলো। বি কত দিনে বাকি কাজ শেষ করলো? ᱴᱷᱤᱠ ᱟᱪᱷᱮ, ᱛᱟᱦᱞᱮ ᱮ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟᱭ? ᱮ ᱫᱚ ᱦᱩᱭᱩᱜ ᱠᱟᱱᱟ 25 ᱫᱤᱱ ᱛᱮ᱾ ᱟᱨ ᱵᱤ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟᱭ? ᱵᱤ ᱫᱚ ᱢᱮᱱᱟᱜᱼᱟ 20 ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟᱭ᱾ ᱛᱟᱦᱞᱮ ᱪᱚᱞᱚ ᱱᱩᱠᱤᱱ ᱵᱚᱱ ᱞᱚᱥᱟᱜᱩ ᱞᱮᱠᱤᱱ ᱠᱷᱟᱱ 100 ᱦᱩᱭᱩᱜ ᱠᱟᱱᱟ, ᱞᱚᱥᱟᱜᱩ ᱫᱚ 100᱾ ᱛᱟᱦᱞᱮ 25 ᱛᱮ 100 ᱵᱚᱱ ᱵᱷᱟᱜᱽ ᱞᱮᱠᱷᱟᱱ 4 25 100 ᱟᱨ 5 100 ᱵᱚᱱ ᱧᱟᱢ ᱮᱫᱟ᱾ ᱱᱤᱝᱠᱟᱹ᱾ ᱤᱱᱟᱹ ᱛᱟᱭᱚᱢ ᱪᱮᱫ ᱢᱮᱱ ᱠᱟᱫᱟ? তারা একত্রে কাজ শুরু করার 5 দিন পর এ চলে যায়। ᱛᱟᱦᱞᱮ 5 ᱫᱤᱱ ᱫᱚ ᱵᱟᱱᱟ ᱦᱚᱲ ᱠᱤᱱ ᱠᱟᱹᱢᱤ ᱠᱟᱫᱟ᱾ ᱛᱟᱦᱞᱮ 5 ᱫᱤᱱ ᱛᱮ ᱛᱤᱱᱟᱹᱜ ᱚᱝᱥᱚ ᱠᱤᱱ ᱠᱟᱹᱢᱤ ᱠᱟᱫᱟ, ᱚᱱᱟ ᱵᱚᱱ ᱚᱰᱚᱠᱟ᱾ ᱛᱟᱦᱞᱮ ᱮᱠ ᱫᱤᱱ ᱨᱮ ᱛᱤᱱᱟᱹᱜ ᱠᱤᱱ ᱠᱟᱹᱢᱤ ᱫᱟᱲᱮᱭᱟᱜ ᱠᱟᱱᱟ? ᱱᱩᱭ 4 ᱟᱨ 5 ᱵᱚᱱ ᱡᱳᱜᱽ ᱞᱮᱠᱷᱟᱱ 9᱾ ᱛᱟᱦᱞᱮ ᱮᱠ ᱫᱤᱱ ᱨᱮ 9 ᱚᱝᱥᱚ ᱠᱤᱱ ᱠᱟᱹᱢᱤᱭᱮᱫᱟ᱾ ᱛᱟᱦᱞᱮ 5 ᱫᱤᱱ ᱨᱮ ᱛᱤᱱᱟᱹᱜ ᱚᱝᱥᱚ ᱠᱤᱱ ᱠᱟᱹᱢᱤᱭᱟ? 5 ᱛᱮᱵᱚᱱ ᱜᱩᱱᱟ, ᱛᱟᱦᱞᱮ 5 9 ᱦᱩᱭᱩᱜ ᱠᱟᱱᱟ 45 ᱚᱝᱥᱚ᱾ ᱛᱟᱦᱞᱮ 100 ᱚᱝᱥᱚ ᱨᱮ ᱡᱚᱠᱷᱚᱱ ᱟᱵᱚ 45 ᱚᱝᱥᱚ ᱠᱤᱱ ᱠᱟᱹᱢᱤ ᱯᱩᱨᱟᱹᱣ ᱫᱟ, ᱛᱟᱦᱞᱮ ᱵᱟᱹᱠᱤ ᱛᱤᱱᱟᱹᱜ ᱛᱟᱦᱮᱱ ᱠᱟᱱᱟ? ᱵᱟᱹᱠᱤ ᱫᱚ ᱠᱤᱱᱛᱩ 55 ᱚᱝᱥᱚ ᱵᱟᱹᱠᱤ ᱛᱟᱦᱮᱱ ᱠᱟᱱᱟ᱾ ᱟᱪᱪᱷᱟ, ᱤᱱᱟᱹ ᱛᱟᱭᱚᱢ ᱪᱮᱫ ᱢᱮᱱ ᱠᱟᱫᱟ? বাকি কাজ বি একা শেষ করলো। ᱛᱟᱦᱞᱮ ᱵᱟᱹᱠᱤ ᱠᱟᱡᱽ ᱡᱟᱦᱟᱸ ᱛᱟᱦᱮᱸ ᱞᱮᱱᱟ 55 ᱚᱝᱥᱚ ᱠᱟᱹᱢᱤ ᱫᱚ ᱵᱤ ᱮ ᱠᱟᱹᱢᱤ ᱯᱩᱨᱟᱹᱣ ᱠᱮᱫᱟ᱾ ᱛᱟᱦᱞᱮ ᱛᱤᱱᱟᱹᱜ ᱫᱤᱱ ᱛᱮ ᱠᱟᱹᱢᱤ ᱯᱩᱨᱟᱹᱣ ᱠᱮᱫᱟ? ᱛᱟᱦᱞᱮ ᱱᱩᱭᱟᱜ 5 ᱟᱜ ᱥᱚᱠᱷᱚᱢᱚᱛᱟ ᱦᱩᱭᱩᱜ ᱠᱟᱱ ᱛᱟᱭᱟ, ᱵᱤ ᱟᱜ ᱫᱚ 5, ᱛᱟᱦᱞᱮ ᱱᱩᱭ 5 ᱛᱮ 55 ᱵᱚᱱ ᱵᱷᱟᱜᱮᱭᱟ, ᱛᱟᱦᱞᱮ ᱛᱤᱱᱟᱹᱜ ᱦᱩᱭᱩᱜ ᱠᱟᱱᱟ? 5 ᱜᱟᱱᱟᱝ 55᱾ ᱛᱟᱦᱞᱮ 11 ᱫᱤᱱ ᱛᱮ ᱚᱱᱟ ᱠᱟᱹᱢᱤ ᱫᱚᱭ ᱠᱟᱹᱢᱤ ᱯᱩᱨᱟᱹᱣ ᱠᱟᱫᱟ᱾ ᱛᱟᱦᱞᱮ ᱚᱯᱥᱮᱱ ᱥᱤ ᱦᱩᱭᱩᱜ ᱠᱟᱱᱟ ᱱᱚᱣᱟ 19 ᱱᱚᱢᱵᱚᱨ ᱨᱮᱱᱟᱜ ᱫᱚ ᱥᱚᱴᱷᱤᱠ ᱟᱱᱥᱟᱨ᱾ ᱪᱚᱞᱚ ᱵᱚᱱ ᱛᱟᱦᱞᱮ ᱱᱤᱛᱚᱝ ᱫᱚ 20 ᱱᱚᱢᱵᱚᱨ ᱨᱮᱱᱟᱜ ᱚᱝᱠᱚ ᱵᱚᱱ ᱧᱮᱞ ᱞᱮᱜᱮ᱾ ᱛᱟᱦᱞᱮ 20 ᱱᱚᱢᱵᱚᱨ ᱨᱮᱱᱟᱜ ᱚᱝᱠᱚ ᱨᱮᱫᱚ ᱪᱮᱫ ᱮ ᱞᱟᱹᱭ ᱠᱮᱫᱟ? ᱱᱚᱰᱮ ᱢᱮᱱᱟᱜᱼᱟ ᱡᱮ এ একটি কাজ 20 দিনে করতে পারে, 4 দিন কাজ করার পর এ চলে যায়, বি বাকি কাজ 12 দিনে শেষ করে, সম্পূর্ণ কাজ শেষ করতে বি এর কত দিন লাগবে? ᱪᱚᱞᱚ ᱛᱟᱦᱞᱮ ᱮ ᱫᱚ ᱦᱩᱭᱩᱜ ᱠᱟᱱᱟ ᱥᱚᱢᱯᱩᱨᱱᱚ ᱠᱟᱡᱽ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟ? ᱮ ᱫᱚ ᱠᱤᱱᱛᱩ 20 ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟᱭ᱾ ᱟᱨ ᱵᱤ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟ, ᱚᱱᱟ ᱜᱮ ᱠᱤᱱᱛᱩ ᱱᱚᱰᱮ ᱩᱛᱛᱚᱨ ᱮ ᱠᱷᱚᱭ ᱠᱟᱱᱟ᱾ ᱛᱟᱦᱞᱮ ᱪᱚᱞᱚ ᱵᱚᱱ ᱪᱮᱫ ᱞᱮᱠᱟ ᱛᱮᱵᱚᱱ ᱠᱚᱨᱟᱣᱟ ᱡᱮ 4 ᱫᱤᱱ ᱠᱟᱡᱽ ᱠᱚᱨᱟᱨ ᱯᱚᱨ, ᱮ ᱫᱚ 4 ᱫᱤᱱ ᱠᱟᱹᱢᱤ ᱠᱚᱨᱟᱣ ᱠᱟᱛᱮ ᱮ ᱫᱚ ᱪᱟᱞᱟᱣ ᱟᱠᱟᱱᱟ᱾ ᱛᱟᱦᱞᱮ ᱮ ᱫᱚ 20 ᱫᱤᱱ ᱛᱮ ᱮ ᱫᱚ ᱚᱱᱟ ᱠᱟᱹᱢᱤ ᱯᱩᱨᱟᱹᱣᱟᱭ᱾ ᱛᱟᱦᱞᱮ ᱮ ᱫᱚ 4 ᱫᱤᱱᱮ ᱠᱟᱹᱢᱤ ᱠᱮᱫᱟ, ᱛᱟᱦᱞᱮ ᱵᱟᱹᱠᱤ ᱛᱤᱱᱟᱹᱜ ᱛᱟᱦᱮᱱ ᱛᱟᱭᱟ? 16 ᱫᱤᱱ ᱨᱮᱱᱟᱜ ᱮ ᱟᱜ ᱵᱟᱹᱠᱤ ᱠᱟᱹᱢᱤ ᱛᱟᱦᱮᱸᱭᱮᱱ ᱛᱟᱭᱟ᱾ ᱛᱟᱦᱞᱮ ᱱᱚᱣᱟ ᱵᱟᱹᱠᱤ ᱠᱟᱹᱢᱤ ᱫᱚ ᱵᱤ ᱫᱚ ᱛᱤᱱᱟᱹᱜ ᱫᱤᱱ ᱛᱮ ᱱᱚᱣᱟ 16 ᱫᱤᱱ ᱨᱮᱱᱟᱜ ᱠᱟᱹᱢᱤ ᱫᱚᱭ ᱯᱩᱨᱟᱹᱣ ᱫᱟᱲᱮᱭᱟᱜ ᱠᱟᱱᱟ? ᱛᱟᱦᱞᱮ 12 ᱫᱤᱱ ᱛᱮ ᱠᱤᱱᱛᱩ ᱚᱱᱟ ᱠᱟᱹᱢᱤ ᱫᱚ ᱵᱤ ᱫᱚᱭ ᱠᱟᱹᱢᱤ ᱯᱩᱨᱟᱹᱣ ᱫᱟᱲᱮᱭᱟᱜ ᱠᱟᱱᱟ᱾ ᱛᱟᱦᱞᱮ ᱚᱱᱟ ᱢᱩᱞ ᱚᱝᱥᱚ ᱫᱚ ᱛᱤᱱᱟᱹᱜ ᱠᱟᱱᱟ? ᱡᱮ ᱴᱳᱴᱟᱞ ᱫᱚ ᱛᱤᱱᱟᱹᱜ ᱠᱟᱱᱟ? 20 ᱚᱝᱥᱚ ᱠᱟᱡᱽ᱾ ᱛᱟᱦᱞᱮ 20 ᱚᱝᱥᱚ ᱠᱟᱡᱽ ᱫᱚ ᱵᱤ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟᱭ? ᱛᱟᱦᱞᱮ 20 ᱚᱝᱥᱚ ᱠᱟᱡᱽ ᱵᱤ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟᱭ? ᱛᱟᱦᱞᱮ ᱱᱩᱭ ᱠᱤᱱᱛᱩ ᱱᱚᱰᱮ 16 ᱠᱷᱚᱱ 20 ᱵᱮᱥᱤ ᱠᱟᱱᱟ᱾ ᱛᱟᱦᱞᱮ ᱱᱩᱠᱤᱱ ᱵᱷᱚᱜᱽᱱᱟᱝᱥᱚ ᱵᱚᱱ ᱛᱮᱭᱟᱨ ᱞᱮᱠᱤᱱ ᱠᱷᱟᱱ ᱞᱟᱹᱴᱩᱭᱤᱡ ᱴᱟᱜ ᱪᱮᱛᱟᱱᱚᱜᱼᱟᱭ᱾ ᱛᱟᱦᱞᱮ 20/16 ᱦᱩᱭᱩᱜᱼᱟ ᱵᱷᱚᱜᱽᱱᱟᱝᱥᱚ ᱫᱚ ᱱᱚᱝᱠᱟ, ᱟᱨ ᱱᱩᱭ 12 ᱫᱚ ᱱᱩᱠᱤᱱ ᱥᱚᱸᱜᱮ ᱜᱩᱱᱚᱜᱼᱟᱭ᱾ ᱛᱟᱦᱞᱮ 12 ᱫᱚ ᱱᱚᱰᱮ ᱵᱚᱱ ᱜᱩᱱ ᱠᱟᱭᱟ᱾ ᱤᱱᱟᱹ ᱛᱟᱭᱚᱢ ᱱᱩᱠᱩ ᱠᱟᱴᱟᱠᱟᱴᱤ, ᱛᱟᱦᱞᱮ ᱛᱤᱱᱟᱹᱜ ᱦᱩᱭᱩᱜ ᱠᱟᱱᱟ? 3 4 ᱦᱩᱭᱩᱜ ᱠᱟᱱᱟ 12, ᱟᱨ 4 4 16, ᱟᱨ ᱱᱩᱭ ᱥᱚᱸᱜᱮ ᱱᱩᱭ ᱵᱚᱱ ᱵᱷᱟᱜᱽ ᱠᱟᱭ ᱞᱮᱠᱷᱟᱱ ᱛᱤᱱᱟᱹᱜ ᱦᱩᱭᱩᱜ ᱠᱟᱱᱟ? 4 5 20, ᱛᱟᱦᱞᱮ ᱛᱤᱱᱟᱹᱜ ᱦᱩᱭᱩᱜ ᱠᱟᱱᱟ? 3 5 15᱾ ᱛᱟᱦᱞᱮ 15 ᱫᱤᱱ ᱛᱮ ᱵᱤ ᱫᱚ ᱠᱤᱱᱛᱩ ᱚᱱᱟ ᱥᱚᱢᱯᱩᱨᱱᱚ ᱠᱟᱹᱢᱤ ᱫᱚᱭ ᱠᱟᱹᱢᱤ ᱯᱩᱨᱟᱹᱣ ᱫᱟᱲᱮᱭᱟᱜᱼᱟ᱾ ᱛᱟᱦᱞᱮ 20 ᱱᱚᱢᱵᱚᱨ ᱚᱯᱥᱮᱱ ᱫᱚ ᱛᱤᱱᱟᱹᱜ ᱠᱟᱱᱟ? ᱚᱯᱥᱮᱱ ᱮ ᱦᱩᱭᱩᱜ ᱠᱟᱱ ᱛᱟᱵᱚᱱᱟ ᱠᱤᱱᱛᱩ ᱥᱚᱴᱷᱤᱠ ᱮᱱᱥᱟᱨ᱾ ᱪᱚᱞᱚ ᱵᱚᱱ ᱛᱟᱦᱞᱮ ᱱᱤᱛᱚᱝ ᱫᱚ 21 ᱱᱚᱢᱵᱚᱨ ᱨᱮᱱᱟᱜ ᱚᱝᱠᱚ ᱵᱚᱱ ᱧᱮᱞ ᱞᱮᱜᱮ᱾ ᱛᱟᱦᱞᱮ 21 ᱱᱚᱢᱵᱚᱨ ᱨᱮᱱᱟᱜ ᱚᱝᱠᱚ ᱫᱚ ᱪᱮᱫ ᱮ ᱞᱟᱹᱭ ᱠᱮᱫᱟ? 21 ᱱᱚᱢᱵᱚᱨ ᱵᱚᱱ ᱯᱟᱲᱦᱟᱣ ᱞᱮᱜᱮ᱾ A এবং B একটি কাজ যথাক্রমে 18 ও 12 দিনে করতে পারে। তারা একত্রে কাজ শুরু করে, কিন্তু কাজ শেষ হওয়ার 3 দিন আগে B চলে যায়। কাজটি মোট কত দিনে শেষ হবে? ᱟᱪᱪᱷᱟ, A R B ᱢᱮᱱᱟᱜ ᱠᱤᱱᱟ᱾ A ᱫᱚ ᱛᱤᱱᱟᱹᱜ ᱫᱤᱱ ᱛᱮ ᱚᱱᱟ ᱠᱟᱹᱢᱤ ᱫᱚ ᱯᱩᱨᱟᱹᱣ ᱫᱟᱲᱮᱭᱟᱜ ᱠᱟᱱᱟ? ᱮᱠᱞᱟ ᱛᱮᱫᱚ 18 ᱫᱤᱱ ᱛᱮ᱾ ᱟᱨ B ᱫᱚ ᱚᱱᱟ ᱠᱟᱹᱢᱤ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜᱼᱟ? ᱛᱟᱦᱞᱮ 12 ᱫᱤᱱ ᱛᱮ᱾ ᱱᱩᱠᱤᱱᱟᱜ ᱞᱚᱥᱟᱜᱩ ᱦᱩᱭᱩᱜ ᱠᱟᱱᱟ 36, 18 ᱜᱩᱱ ᱦᱩᱭᱩᱜ ᱠᱟᱱᱟ 36 ᱟᱨ 3 ᱵᱟᱨᱟᱝ ᱦᱩᱭᱩᱜ ᱠᱟᱱᱟ 36, ᱱᱚᱝᱠᱟ ᱟᱵᱚ ᱵᱚᱱ ᱧᱟᱢ ᱮᱫᱟ᱾ ᱤᱱᱟᱹ ᱛᱟᱭᱚᱢ ᱪᱮᱫ ᱮ ᱞᱟᱹᱭ ᱠᱮᱫᱟ? ᱡᱮ কিন্তু কাজ শেষ হওয়ার 3 দিন আগে B চলে যায়, ᱛᱟᱦᱞᱮ ᱠᱟᱹᱢᱤ ᱯᱩᱨᱟᱹᱣ ᱢᱟᱲᱟᱝ 3 ᱫᱤᱱ ᱟᱜᱮ ᱫᱚ ᱚᱠᱚᱭ ᱪᱟᱞᱟᱜ ᱠᱟᱱᱟ? B ᱪᱟᱞᱟᱜ ᱠᱟᱱᱟ᱾ ᱛᱟᱦᱞᱮ A ᱫᱚ 3 ᱫᱤᱱ ᱫᱚᱭ ᱛᱟᱦᱮᱸ ᱠᱟᱱ ᱜᱮᱭᱟ᱾ ᱛᱟᱦᱞᱮ A ᱫᱚ 3 ᱫᱤᱱ ᱛᱮ ᱛᱤᱱᱟᱹᱜ ᱠᱟᱹᱢᱤ ᱞᱮᱫᱟ? ᱛᱟᱦᱞᱮ ᱢᱤᱫ ᱫᱤᱱ ᱨᱮ ᱠᱟᱹᱢᱤᱭᱮᱫᱟᱭ ᱫᱩᱭ ᱚᱝᱥᱚ, ᱛᱟᱦᱞᱮ 3 ᱫᱤᱱ ᱨᱮ ᱛᱤᱱᱟᱹᱜ ᱠᱟᱹᱢᱤᱭᱟ? 3 ᱫᱤᱱ ᱫᱚ 3 ᱵᱚᱱ ᱜᱩᱱ ᱠᱟᱜ ᱞᱮᱠᱷᱟᱱ ᱛᱤᱱᱟᱹᱜ ᱦᱩᱭᱩᱜᱼᱟ? ᱪᱷᱚᱭ ᱚᱝᱥᱚᱭ ᱠᱟᱹᱢᱤᱭᱟ᱾ ᱛᱟᱦᱞᱮ ᱛᱤᱱᱟᱹᱜ ᱚᱝᱥᱚ ᱵᱟᱹᱠᱤ ᱛᱟᱦᱮᱱᱟ? 30 ᱚᱝᱥᱚ ᱵᱟᱹᱠᱤ ᱛᱟᱦᱮᱱᱟ᱾ ᱠᱟᱨᱚᱱ 36 ᱠᱷᱚᱱ 6 ᱵᱚᱱ ᱵᱟᱫ ᱠᱟᱜ ᱞᱮᱠᱷᱟᱱ ᱛᱤᱱᱟᱹᱜ ᱦᱩᱭᱩᱜᱼᱟ? 30᱾ ᱛᱟᱦᱞᱮ 30 ᱚᱝᱥᱚ ᱵᱟᱹᱠᱤ ᱛᱟᱦᱮᱱ ᱠᱟᱱᱟ᱾ B চলে যায়, তাহলে কাজটি মোট কত দিনে শেষ হবে? ᱛᱟᱦᱞᱮ ᱠᱟᱹᱢᱤ ᱫᱚ ᱢᱳᱴ ᱛᱤᱱᱟᱹᱜ ᱫᱤᱱ ᱛᱮ ᱠᱟᱹᱢᱤ ᱯᱩᱨᱟᱹᱜᱼᱟ? ᱛᱟᱦᱞᱮ 3 ᱫᱤᱱ ᱱᱚᱰᱮ ᱠᱟᱹᱢᱤ ᱠᱟᱫᱟᱭ, ᱠᱤᱱᱛᱩ ᱚᱞᱨᱮᱰᱤ ᱢᱮᱱᱟᱜᱼᱟ᱾ ᱤᱱᱟᱹ ᱛᱟᱭᱚᱢ ᱱᱚᱣᱟ ᱠᱟᱹᱢᱤ ᱫᱚ ᱵᱟᱱᱟ ᱦᱚᱲ ᱛᱮᱠᱤᱱ ᱠᱚᱨᱟᱣ ᱠᱟᱫᱟ, ᱛᱟᱦᱞᱮ ᱱᱩᱠᱤᱱ ᱠᱤᱱ ᱡᱳᱜᱼᱟ, ᱱᱩᱠᱤᱱ ᱡᱳᱜ ᱞᱮᱠᱤᱱ ᱠᱷᱟᱱ ᱛᱤᱱᱟᱹᱜ ᱦᱩᱭᱩᱜ ᱠᱟᱱᱟ? 5᱾ ᱛᱟᱦᱞᱮ 5 ᱛᱮ ᱱᱚᱣᱟ ᱵᱚᱱ ᱵᱷᱟᱜᱽ ᱞᱮᱠᱷᱟᱱ ᱛᱤᱱᱟᱹᱜ ᱠᱟᱱᱟ? 5 ᱪᱷᱚᱠ 30᱾ ᱛᱟᱦᱞᱮ ᱵᱟᱱᱟ ᱦᱚᱲ ᱛᱮ ᱞᱟᱜᱟᱣ ᱟᱠᱟᱫ ᱠᱤᱱᱟ 6 ᱫᱤᱱ, ᱟᱨ ᱮᱠᱞᱟ ᱜᱮ A ᱠᱤᱱᱛᱩ ᱚᱱᱟ 3 ᱫᱤᱱᱮ ᱠᱟᱹᱢᱤ ᱠᱟᱫᱟ᱾ ᱛᱟᱦᱞᱮ ᱱᱚᱣᱟ ᱵᱚᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 9 ᱫᱤᱱ ᱛᱮ ᱠᱤᱱᱛᱩ ᱚᱱᱟ ᱠᱟᱹᱢᱤ ᱫᱚ ᱠᱟᱹᱢᱤ ᱯᱩᱨᱟᱹᱜ ᱠᱟᱱᱟ᱾ ᱛᱟᱦᱞᱮ 21 ᱱᱚᱢᱵᱚᱨ ᱨᱮᱱᱟᱜ ᱥᱚᱴᱷᱤᱠ ᱮᱱᱥᱟᱨ ᱫᱚ ᱚᱠᱟᱴᱟᱜ ᱦᱩᱭᱩᱜ ᱠᱟᱱᱟ? ᱚᱯᱥᱮᱱ D ᱦᱩᱭᱩᱜ ᱠᱟᱱ ᱛᱟᱵᱚᱱᱟ 21 ᱱᱚᱢᱵᱚᱨ ᱨᱮᱱᱟᱜ ᱫᱚ ᱥᱚᱴᱷᱤᱠ ᱮᱱᱥᱟᱨ᱾ ᱪᱚᱞᱚ ᱵᱚᱱ ᱛᱟᱦᱞᱮ ᱱᱤᱛᱚᱜ ᱫᱚ 22 ᱱᱚᱢᱵᱚᱨ ᱨᱮᱱᱟᱜ ᱚᱝᱠᱚ ᱵᱚᱱ ᱧᱮᱞ ᱞᱮᱜᱮ᱾ A এবং B পৃথকভাবে একটি কাজ যথাক্রমে 20 ও 30 দিনে করতে পারে। ᱟᱪᱪᱷᱟ, A ᱫᱚ ᱦᱩᱭᱩᱜ ᱠᱟᱱᱟ 20 ᱫᱤᱱ ᱛᱮ ᱟᱨ B ᱫᱚ ᱦᱩᱭᱩᱜ ᱠᱟᱱᱟ 30 ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟ ᱠᱤᱱ ᱮᱠᱞᱟ ᱮᱠᱞᱟ ᱯᱨᱤᱛᱷᱚᱠ ᱵᱷᱟᱵᱛᱮ᱾ ᱟᱪᱪᱷᱟ, তারা একত্রে কাজ শুরু করার কিছুদিন পর B কাজ ছেড়ে দিল। ᱠᱤᱪᱷᱩ ᱫᱤᱱ ᱛᱟᱭᱚᱢ B ᱫᱚ ᱠᱟᱹᱢᱤ ᱵᱟᱹᱜᱤ ᱦᱚᱴᱚ ᱟᱫᱟᱭ᱾ A বাকি কাজ 10 দিনে শেষ করলো। ᱛᱟᱦᱞᱮ A ᱵᱟᱹᱠᱤ ᱠᱟᱡᱽ ᱫᱚ 10 ᱫᱤᱱ ᱛᱮ ᱠᱟᱹᱢᱤ ᱯᱩᱨᱟᱹᱣ ᱠᱮᱫᱟ᱾ ᱛᱟᱦᱞᱮ B কতদিন কাজে নিযুক্ত ছিল? ᱛᱟᱦᱞᱮ ᱢᱩᱪᱟᱹᱫ, ᱟᱪᱪᱷᱟ, ᱱᱚᱣᱟ ᱟᱜᱮ ᱵᱚᱱ ᱞᱚᱥᱟᱜᱩᱭ ᱞᱮᱜᱮ᱾ ᱛᱟᱦᱞᱮ ᱞᱚᱥᱟᱜᱩ ᱫᱚ ᱦᱩᱭᱩᱜ ᱠᱟᱱᱟ ᱛᱤᱱᱟᱹᱜ? 60 ᱦᱩᱭᱩᱜᱼᱟ᱾ 3 ᱠᱩᱲᱤᱭᱟᱢ ᱦᱩᱭᱩᱜ ᱠᱟᱱᱟ 60, 30 ᱫᱩᱜᱩᱱ ᱦᱩᱭᱩᱜ ᱠᱟᱱᱟ 60᱾ ᱢᱩᱪᱟᱹᱫ ᱠᱤᱱᱛᱩ ᱚᱱᱟ 10 ᱫᱤᱱ ᱚᱠᱚᱭ ᱠᱟᱹᱢᱤ ᱠᱮᱫᱟ? ᱵᱟᱹᱠᱤ ᱠᱟᱡᱽ 10 ᱫᱤᱱᱮ ᱥᱮᱥ ᱠᱚᱨᱮ ᱚᱠᱚᱭ ᱠᱟᱹᱢᱤ ᱯᱩᱨᱟᱹᱣ ᱠᱟᱫᱟ? ᱵᱟᱹᱠᱤ ᱠᱟᱡᱽ ᱫᱚ 10 ᱫᱤᱱ ᱛᱮᱫᱚ A ᱠᱟᱹᱢᱤ ᱯᱩᱨᱟᱹᱣ ᱠᱟᱫᱟ᱾ ᱛᱟᱦᱞᱮ 10 ᱫᱤᱱ ᱛᱮ ᱛᱤᱱᱟᱹᱜ ᱠᱟᱹᱢᱤ ᱠᱚᱨᱟᱣ ᱠᱟᱫᱟ? ᱛᱟᱦᱞᱮ ᱢᱤᱫ ᱫᱤᱱ ᱨᱮ 3 ᱚᱝᱥᱚᱭ ᱠᱟᱹᱢᱤ, ᱛᱟᱦᱞᱮ 10 ᱫᱤᱱ ᱫᱚ ᱛᱤᱱᱟᱹᱜ ᱮ ᱠᱟᱹᱢᱤᱭᱟ? ᱛᱟᱦᱞᱮ 3 ᱫᱚᱥᱮ 30᱾ ᱛᱟᱦᱞᱮ ᱮ ᱫᱚ ᱠᱤᱱᱛᱩ ᱮᱠᱞᱟ ᱜᱮ 30 ᱚᱝᱥᱚᱭ ᱠᱟᱹᱢᱤ ᱯᱩᱨᱟᱹᱣ ᱠᱟᱫᱟ᱾ ᱛᱟᱦᱞᱮ ᱛᱤᱱᱟᱹᱜ ᱚᱝᱥᱚ ᱵᱟᱹᱠᱤ ᱛᱟᱦᱮᱸᱭᱮᱱᱟ? 30 ᱚᱝᱥᱚ ᱟᱨᱚ ᱵᱟᱹᱠᱤ ᱛᱟᱦᱮᱸᱭᱮᱱᱟ᱾ ᱛᱟᱦᱞᱮ ᱱᱚᱣᱟ ᱫᱚ ᱵᱟᱱᱟ ᱦᱚᱲ ᱛᱮᱠᱤᱱ ᱠᱟᱹᱢᱤ ᱠᱮᱫᱟ᱾ ᱛᱟᱦᱞᱮ ᱵᱟᱱᱟ ᱦᱚᱲ ᱛᱮ ᱱᱩᱠᱤᱱ ᱵᱚᱱ ᱡᱳᱜ ᱞᱮᱠᱤᱱ ᱠᱷᱟᱱ ᱛᱤᱱᱟᱹᱜ ᱦᱩᱭᱩᱜ ᱠᱟᱱᱟ? 5᱾ ᱛᱟᱦᱞᱮ 5 ᱪᱷᱚᱠ ᱛᱤᱱᱟᱹᱜ ᱦᱩᱭᱩᱜ ᱠᱟᱱᱟ? 30᱾ ᱛᱟᱦᱞᱮ ᱱᱚᱜᱼᱚ ᱱᱟ 6 ᱫᱤᱱ ᱜᱮ ᱤᱱᱟᱹᱜ ᱦᱟᱹᱵᱤᱡ ᱠᱟᱹᱢᱤ ᱨᱮᱜᱮ ᱠᱤᱱᱛᱩ ᱚᱠᱚᱭ ᱡᱮ ᱡᱚᱲᱤᱛᱚ ᱛᱟᱦᱮᱸ ᱠᱟᱱᱟ? ᱵᱤ ᱫᱚᱭ ᱛᱟᱦᱮᱸ ᱠᱟᱱᱟ᱾ ᱛᱟᱦᱞᱮ ᱚᱯᱥᱮᱱ ᱛᱤᱱᱟᱹᱜ ᱱᱚᱢᱵᱚᱨ ᱥᱚᱴᱷᱤᱠ ᱮᱱᱥᱟᱨ ᱦᱩᱭᱩᱜ ᱠᱟᱱᱟ? ᱚᱯᱥᱮᱱ ᱮ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ, 6 ᱫᱤᱱ ᱦᱟᱹᱵᱤᱡ ᱵᱤ ᱫᱚᱭ ᱛᱟᱦᱮᱸ ᱠᱟᱱᱟ᱾ ᱪᱚᱞᱚ ᱵᱚᱱ ᱛᱟᱦᱞᱮ ᱱᱤᱛᱚᱝ ᱫᱚ 23 ᱱᱚᱢᱵᱚᱨ ᱚᱝᱠᱚ ᱵᱚᱱ ᱠᱚᱨᱟᱣ ᱞᱮᱜᱮ᱾ ᱪᱚᱞᱚ ᱵᱚᱱ ᱯᱟᱲᱦᱟᱣ ᱞᱮᱜᱮ᱾ 23 ᱱᱚᱢᱵᱚᱨ ᱚᱝᱠᱚ ᱢᱮᱱᱟᱜᱼᱟ, এ এবং বি পৃথকভাবে একটি কাজ যথাক্রমে 20 দিনে ও 12 দিনে করতে পারে। ᱮ ᱟᱨ ᱵᱤ, ᱮ ᱫᱚ ᱛᱤᱱᱟᱹᱜ ᱫᱤᱱ ᱛᱮ ᱯᱨᱤᱛᱷᱚᱠ ᱵᱷᱟᱵᱛᱮ, ᱮ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟᱭ? ᱮ ᱫᱚ 20 ᱫᱤᱱ ᱛᱮ ᱟᱨ ᱵᱤ ᱫᱚ ᱠᱤᱱᱛᱩ 12 ᱫᱤᱱ ᱛᱮ ᱠᱟᱹᱢᱤ ᱯᱩᱨᱟᱹᱣ ᱫᱟᱲᱮᱭᱟᱜ ᱠᱟᱱᱟ᱾ ᱛᱟᱦᱞᱮ ᱱᱩᱠᱤᱱᱟᱜ ᱞᱚᱥᱟᱜᱩ, ᱱᱩᱠᱤᱱ ᱵᱚᱱ ᱞᱚᱥᱟᱜᱩ ᱞᱮᱠᱷᱟᱱ ᱞᱚᱥᱟᱜᱩ ᱫᱚ ᱛᱤᱱᱟᱹᱜ ᱦᱩᱭᱩᱜ ᱠᱟᱱᱟ ᱥᱟᱨ? ᱛᱟᱦᱞᱮ 3 ᱠᱩᱲᱤᱭᱟᱝ 60 ᱟᱨ ᱦᱩᱭᱩᱜ ᱠᱟᱱᱟ 5 ᱵᱟᱨᱟᱝ ᱦᱩᱭᱩᱜ ᱠᱟᱱᱟ 60᱾ ᱴᱷᱤᱠ᱾ ᱤᱱᱟᱹ ᱛᱟᱭᱚᱢ ᱪᱚᱞᱚ ᱵᱚᱱ ᱧᱮᱞ ᱞᱮᱜᱮ ᱪᱮᱫ ᱞᱟᱹᱭ ᱠᱮᱫᱟ᱾ এ একা 4 দিন কাজ করার পর বি যোগ দেয় এবং বাকি কাজ তারা একত্রে সম্পন্ন করে। কাজটি মোট কত দিনে শেষ হবে? ᱛᱟᱦᱞᱮ ᱯᱨᱚᱛᱷᱚᱢ ᱫᱚ ᱛᱤᱱᱟᱹᱜ ᱦᱩᱭᱩᱜ ᱠᱟᱱᱟ? ᱯᱨᱚᱛᱷᱚᱢ ᱮ ᱮᱠᱟ ᱫᱚ 4 ᱫᱤᱱ ᱠᱟᱡᱽ ᱠᱚᱨᱟᱨ ᱯᱚᱨ, ᱛᱟᱦᱞᱮ ᱯᱨᱚᱛᱷᱚᱢ ᱮᱠᱟ ᱫᱚ 4 ᱫᱤᱱᱮ ᱠᱟᱹᱢᱤ ᱠᱮᱫᱟ᱾ ᱚᱠᱚᱭ? ᱮ ᱮ ᱠᱟᱹᱢᱤ ᱠᱮᱫᱟ᱾ ᱛᱟᱦᱞᱮ 4 ᱫᱤᱱ ᱛᱮ ᱛᱤᱱᱟᱹᱜ ᱠᱟᱹᱢᱤ? 1 ᱫᱤᱱ ᱛᱮ 3 ᱚᱝᱥᱚ, ᱛᱟᱦᱞᱮ 4 ᱫᱤᱱ ᱛᱮ ᱛᱤᱱᱟᱹᱜ ᱦᱩᱭᱩᱜ ᱠᱟᱱᱟ? 3 ᱪᱟᱹᱨᱮ 12 ᱚᱝᱥᱚ᱾ ᱛᱟᱦᱞᱮ ᱵᱟᱹᱠᱤ ᱫᱚ ᱛᱤᱱᱟᱹᱜ ᱥᱟᱨᱮᱡ ᱮᱱᱟ? 48 ᱚᱝᱥᱚ᱾ ᱛᱟᱦᱞᱮ ᱱᱚᱣᱟ 48 ᱚᱝᱥᱚ ᱫᱚ ᱤᱱᱟᱹ ᱛᱟᱭᱚᱢ ᱥᱟᱶ ᱛᱮᱠᱤᱱ ᱠᱟᱹᱢᱤᱭᱮᱫᱟ᱾ ᱛᱟᱦᱞᱮ ᱱᱚᱰᱮ 4 ᱫᱤᱱ ᱠᱤᱱᱛᱩ ᱥᱚᱢᱚᱭ ᱞᱟᱜᱟᱣ ᱠᱟᱱᱟ, ᱱᱚᱣᱟ ᱟᱵᱚ ᱠᱷᱮᱭᱟᱞ ᱫᱚ ᱦᱩᱭᱩᱜ ᱛᱟᱵᱚᱱᱟ᱾ ᱟᱨ ᱛᱟᱨᱟ ᱮᱠᱚᱛᱨᱮ ᱥᱚᱢᱯᱩᱨᱱᱚ ᱠᱚᱨᱮ, ᱛᱟᱦᱞᱮ ᱠᱟᱡᱽᱴᱤ ᱢᱳᱴ ᱠᱚᱛᱚ ᱫᱤᱱᱮ ᱥᱮᱥ ᱦᱚᱵᱮ? ᱛᱟᱦᱞᱮ ᱱᱤᱛᱚᱜ ᱱᱩᱠᱤᱱ ᱵᱚᱱ ᱡᱳᱜ ᱠᱤᱱᱟ, ᱱᱩᱠᱤᱱ ᱡᱳᱜ ᱞᱮᱠᱤᱱ ᱠᱷᱟᱱ ᱛᱤᱱᱟᱹᱜ ᱦᱩᱭᱩᱜ ᱠᱟᱱᱟ ᱠᱤᱱ? 3 ᱟᱨ 5 ᱵᱚᱱ ᱡᱳᱜ ᱞᱮᱠᱷᱟᱱ ᱦᱩᱭᱩᱜ ᱠᱟᱱᱟ 8᱾ 8 ᱛᱮ ᱱᱚᱣᱟ ᱵᱚᱱ ᱵᱷᱟᱜᱽ ᱞᱮᱠᱷᱟᱱ 6 ᱟᱴᱮ 48᱾ ᱛᱟᱦᱞᱮ ᱱᱚᱛᱮ 6 ᱫᱤᱱ ᱟᱨ ᱱᱟᱛᱮ ᱚᱠᱚᱭ ᱠᱟᱹᱢᱤ ᱞᱮᱫᱟ? ᱮ ᱠᱤᱱᱛᱩ ᱟᱨᱚ 4 ᱫᱤᱱᱮ ᱠᱟᱹᱢᱤ ᱞᱮᱫᱟ᱾ ᱛᱟᱦᱞᱮ ᱴᱳᱴᱟᱞ ᱠᱟᱹᱢᱤ ᱫᱚ ᱛᱤᱱᱟᱹᱜ ᱫᱤᱱ ᱛᱮ ᱠᱟᱹᱢᱤ ᱯᱩᱨᱟᱹᱜ ᱠᱟᱱᱟ? ᱱᱩᱱᱟᱹᱜ ᱫᱤᱱ ᱚᱱᱟ ᱠᱟᱹᱢᱤ ᱯᱩᱨᱟᱹᱣ ᱛᱮ ᱥᱚᱢᱚᱭ ᱞᱟᱜᱟᱣ ᱠᱟᱱᱟ, ᱛᱟᱦᱞᱮ ᱛᱤᱱᱟᱹᱜ ᱦᱩᱭᱩᱜ ᱠᱟᱱᱟ? 10 ᱫᱤᱱ ᱛᱮ ᱚᱱᱟ ᱠᱟᱹᱢᱤ ᱫᱚ ᱠᱟᱹᱢᱤ ᱯᱩᱨᱟᱹᱣ ᱠᱟᱱᱟ᱾ ᱛᱟᱦᱞᱮ ᱚᱯᱥᱮᱱ ᱮ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾